ᱜᱚᱜᱚ ᱱᱚᱰᱮ ᱥᱮᱱᱴᱨᱟᱞ ᱨᱮᱠᱚ ᱵᱷᱚᱨᱛᱤ ᱟᱠᱟᱫᱮᱭᱟ ᱟᱨ ᱡᱟᱱᱵᱩᱡᱽ ᱠᱟᱛᱮ ᱠᱚ ᱜᱚᱡ ᱦᱚᱪᱚ ᱟᱠᱟᱫᱮᱭᱟ᱾ ᱞᱟᱯᱟᱨᱣᱟᱦᱤ ᱛᱚ ᱦᱩᱭ ᱠᱟᱱ ᱜᱮᱭᱟ, ᱥᱚᱵᱥᱮ ᱯᱮᱦᱞᱤ ᱵᱟᱛ᱾ ᱡᱚᱦᱟᱨ ᱜᱮ, ᱱᱤᱛ ᱥᱮᱴᱮᱨ ᱦᱩᱭ ᱟᱠᱟᱱᱟ ᱡᱟᱦᱟᱸ ᱫᱚ ᱫᱷᱟᱱᱵᱟᱫᱽ, ᱡᱟᱦᱟᱸ ᱫᱚ ᱱᱚᱣᱟ ᱢᱤᱫᱴᱟᱝ ᱠᱚᱭᱞᱟ ᱚᱧᱪᱚᱞ ᱞᱮᱠᱟᱛᱮ ᱦᱚᱸ ᱩᱯᱨᱩᱢ ᱢᱮᱱᱟᱜ ᱟᱠᱟᱫᱟ᱾ ᱛᱤᱦᱤᱧ ᱱᱚᱜᱼᱚᱭ ᱡᱟᱦᱟᱸ ᱥᱮᱴᱮᱨ ᱦᱩᱭ ᱟᱠᱟᱱᱟ, ᱱᱚᱣᱟ ᱫᱚ ᱥᱮᱱᱴᱨᱟᱞ ᱦᱚᱥᱯᱤᱴᱟᱞ ᱨᱮ ᱢᱮᱱᱟᱜ ᱟᱠᱟᱫᱤᱧᱟ, ᱡᱟᱦᱟᱸ ᱫᱚ BCCL under ᱨᱮ ᱱᱚᱣᱟ ᱦᱚᱥᱯᱤᱴᱟᱞ ᱢᱮᱱᱟᱜ ᱟᱠᱟᱫᱟ᱾ ᱟᱨ ᱱᱚᱣᱟ ᱦᱚᱥᱯᱤᱴᱟᱞ ᱨᱮᱜᱮ ᱢᱤᱫᱴᱟᱝ ᱥᱟᱱᱛᱟᱲ ᱜᱚᱜᱚ ᱦᱚᱲ ᱵᱚᱸᱜᱟ ᱛᱟᱞᱟᱣ ᱟᱠᱟᱱᱟ, ᱟᱨ ᱱᱚᱣᱟ ᱵᱚᱸᱜᱟ ᱛᱟᱞᱟ ᱠᱷᱟᱹᱛᱤᱨ ᱛᱮᱜᱮ ᱥᱮᱛᱟᱜ ᱠᱷᱚᱱ ᱜᱮ ᱱᱚᱣᱟ ᱦᱚᱥᱯᱤᱴᱟᱞ ᱨᱮ ᱮᱠᱟᱞ ᱟᱹᱰᱤ ᱢᱟᱨᱟᱝ ᱢᱤᱫᱴᱟᱝ ᱦᱟᱝᱜᱟᱢᱟ ᱧᱮᱞ ᱧᱟᱢ ᱟᱠᱟᱱᱟ᱾ ᱯᱚᱨᱤᱵᱟᱨ ᱨᱮᱱ ᱦᱚᱲ ᱠᱚ ᱡᱟᱦᱟᱸ ᱢᱮᱱᱟᱜ ᱟᱠᱟᱫ ᱠᱚᱣᱟ, ᱩᱱᱠᱩ ᱠᱚᱣᱟᱜ ᱞᱟᱹᱭ ᱢᱮᱱᱟᱜ ᱟᱠᱟᱫᱟ ᱡᱮ ᱡᱟᱦᱟᱸᱭ ᱜᱚᱜᱚ ᱦᱚᱲ, ᱡᱟᱦᱟᱸ ᱫᱚ ᱢᱮᱱᱫᱚ ᱡᱟᱦᱟᱸᱭ ᱱᱩᱭ ᱜᱚᱜᱚ ᱦᱚᱲ ᱛᱟᱦᱮᱸ ᱠᱟᱱᱟ, ᱡᱟᱦᱟᱸᱭ ᱵᱚᱸᱜᱟ ᱛᱟᱞᱟᱣ ᱠᱟᱱᱟᱭ, ᱩᱱᱤ ᱜᱚᱡ ᱠᱟᱫᱮ ᱠᱚ ᱢᱮᱱᱛᱮ ᱱᱚᱝᱠᱟᱱᱟᱜ ᱟᱨᱳᱯ ᱞᱟᱜᱟᱣ ᱠᱟᱫᱟ ᱠᱚ᱾ ᱥᱟᱶ ᱥᱟᱶᱛᱮ ᱢᱮᱱ ᱜᱟᱱᱚᱜᱼᱟ ᱡᱮ ᱱᱚᱣᱟ ᱵᱟᱵᱚᱛ ᱛᱮᱦᱚᱸ ᱱᱚᱰᱮ ᱨᱮᱱ ᱡᱟᱦᱟᱸᱭ ᱯᱨᱚᱥᱟᱥᱚᱱ ᱢᱮᱱᱟᱜ ᱟᱠᱟᱫ ᱠᱚᱣᱟ, ᱱᱚᱰᱮ ᱨᱮᱱ ᱡᱟᱦᱟᱸᱭ ᱠᱚᱨᱛᱨᱤᱯᱚᱠᱠᱷᱚ ᱢᱮᱱᱟᱜ ᱟᱠᱟᱫ ᱠᱚᱣᱟ, ᱩᱱᱠᱩ ᱥᱟᱞᱟᱜ ᱦᱚᱸ ᱜᱟᱞᱢᱟᱨᱟᱣ ᱦᱩᱭ ᱟᱠᱟᱱᱟ᱾ ᱟᱨ ᱩᱱᱠᱩ ᱠᱚᱣᱟᱜ ᱪᱮᱫ ᱞᱟᱹᱭ ᱢᱮᱱᱟᱜᱼᱟ, ᱥᱚᱵ ᱠᱷᱚᱱ ᱢᱟᱲᱟᱝ ᱫᱚᱵᱚᱱ ᱟᱸᱡᱚᱢᱟ ᱡᱮ ᱱᱩᱭ ᱡᱟᱦᱟᱸᱭ ᱜᱚᱜᱚ ᱦᱚᱲ ᱛᱟᱦᱮᱸ ᱠᱟᱱᱟᱭ, ᱡᱟᱦᱟᱸᱭ ᱞᱚᱠᱥᱢᱤ ᱵᱚᱛᱤ, ᱡᱟᱦᱟᱸᱭ ᱦᱮᱢᱵᱨᱚᱢ ᱠᱟᱱᱟᱭ, ᱩᱱᱤ ᱵᱚᱸᱜᱟ ᱛᱟᱞᱟᱣ ᱠᱟᱱᱟᱭ᱾ ᱵᱚᱸᱜᱟ ᱛᱟᱞᱟ ᱛᱟᱭᱚᱢ ᱚᱲᱟᱜ ᱨᱮᱱ ᱦᱚᱲ ᱪᱮᱫ ᱞᱟᱹᱭ ᱢᱮᱱᱟᱜ ᱟᱠᱟᱫᱟ, ᱪᱮᱫ ᱟᱨᱳᱯ ᱢᱮᱱᱟᱜ ᱟᱠᱟᱫᱟ, ᱟᱸᱡᱚᱢᱟᱵᱚᱱ᱾ ᱜᱚᱜᱚ ᱱᱚᱰᱮ ᱥᱮᱱᱴᱨᱟᱞ ᱨᱮᱠᱚ ᱵᱷᱚᱨᱛᱤ ᱟᱠᱟᱫᱮᱭᱟ ᱟᱨ ᱡᱟᱱᱵᱩᱡᱽ ᱠᱟᱛᱮ ᱠᱚ ᱜᱚᱡ ᱦᱚᱪᱚ ᱟᱠᱟᱫᱮᱭᱟ᱾ ᱪᱤᱠᱟᱹᱛᱮ ᱡᱟᱱᱵᱩᱡᱽ ᱠᱟᱛᱮ? ᱪᱮᱫ ᱞᱮᱠᱟ ᱢᱮᱱᱛᱮ? 26 ᱛᱟᱹᱨᱤᱠᱷ ᱨᱮ ᱜᱚᱜᱚ ᱠᱮᱞᱮ ᱱᱚᱰᱮ ᱞᱮ ᱮᱰᱢᱤᱴ ᱞᱮᱫᱮᱭᱟ, ᱩᱱ ᱜᱷᱟᱹᱲᱤ ᱫᱚ ᱴᱷᱤᱠ ᱜᱮ ᱛᱟᱦᱮᱸ ᱞᱮᱱ ᱛᱟᱭᱟ᱾ ᱵᱟᱭᱤᱠ ᱛᱮᱞᱮ ᱱᱚᱰᱮ ᱞᱮ ᱟᱹᱜᱩ ᱠᱮᱫᱮᱭᱟ᱾ ᱟᱨ ᱱᱚᱰᱮ ᱤᱱᱟᱹᱜ ᱠᱨᱤᱴᱤᱠᱟᱞ ᱠᱚᱱᱰᱤᱥᱚᱱ ᱛᱟᱭᱟ ᱥᱮ, ᱦᱚᱞᱟ ᱧᱤᱫᱟᱹ 8:30 ᱵᱟᱡᱮ ICU ᱨᱮᱞᱮ ᱵᱷᱚᱨᱛᱤ ᱠᱮᱫᱮᱭᱟ ᱚᱸᱰᱮ᱾ ᱟᱨ ᱚᱸᱰᱮ ᱚᱠᱚᱭ ᱦᱚᱸ ᱟᱞᱮ ᱵᱟᱠᱚ ᱵᱚᱞᱚ ᱦᱚᱪᱚ ᱞᱮ ᱠᱟᱱᱟ, ᱮᱠᱫᱚᱢ ᱮᱜᱮᱨᱮᱫ ᱞᱮᱭᱟ ᱠᱚ, ᱵᱟᱠᱚ ᱵᱚᱞᱚ ᱦᱚᱪᱚ ᱞᱮ ᱠᱟᱱᱟ᱾ ᱟᱨ ᱚᱱᱟ ᱵᱟᱫᱮ ᱯᱷᱤᱨ ᱵᱟᱵᱟ, ᱚᱱᱟ ᱵᱟᱫᱮ ᱚᱸᱰᱮ ᱵᱟᱵᱟ ᱪᱮᱫ ᱪᱚᱠᱚ ᱥᱟᱭᱤᱱ ᱦᱚᱪᱚ ᱠᱮᱫᱮᱭᱟ, ᱚᱱᱟ ᱵᱟᱫᱮ ᱯᱷᱤᱨ ᱚᱠᱥᱤᱡᱮᱱ ᱠᱚ ᱚᱪᱚᱜ ᱠᱟᱜ ᱛᱟᱭᱟ ᱡᱟᱱ ᱵᱩᱡᱽ ᱠᱟᱛᱮ᱾ ᱟᱞᱮ ᱡᱚᱠᱷᱚᱱ ᱱᱚᱰᱮ ᱤᱧ ᱫᱟᱫᱟ, ᱤᱧ ᱟᱨ ᱱᱩᱭ ᱟᱞᱮ ᱯᱮ ᱦᱚᱲ ᱞᱮ ᱪᱟᱞᱟᱣᱮᱱᱟ ᱡᱚᱵᱚᱨ ᱡᱚᱥᱛᱤ ᱠᱟᱛᱮ, ᱛᱚᱠᱷᱚᱱ ᱧᱮᱞᱮ ᱠᱟᱱᱟᱞᱮ ᱱᱟᱨᱥ ᱡᱟᱹᱯᱤᱫ ᱵᱮᱨᱮᱫ ᱠᱟᱛᱮ ᱦᱤᱡᱩᱜ ᱠᱟᱱᱟᱭ ᱟᱨ ᱚᱠᱥᱤᱡᱮᱱ ᱚᱪᱚᱜ ᱜᱮᱛᱟᱭᱟ ᱮᱠᱫᱚᱢ᱾ ᱤᱱᱟᱹᱜ ᱚᱠᱚᱭᱴᱟᱜ ᱰᱚᱠᱴᱚᱨ ᱛᱟᱦᱮᱸ ᱠᱟᱱᱟ? ᱰᱚᱠᱴᱚᱨ ᱨᱮᱱᱟᱜ ᱧᱩᱛᱩᱢ, ᱩᱱ ᱜᱷᱟᱹᱲᱤ ᱫᱚ ᱰᱚᱠᱴᱚᱨ ᱫᱚ ᱵᱟᱭ ᱛᱟᱦᱮᱸ ᱞᱮᱱᱟ᱾ ᱟᱯᱮ ᱡᱚᱠᱷᱚᱱ ᱯᱮ ᱵᱷᱚᱨᱛᱤ ᱠᱮᱫᱮᱭᱟ ᱧᱤᱫᱟᱹ 8ᱴᱟ ᱡᱚᱠᱷᱚᱱ, ᱩᱱ ᱚᱠᱛᱚ ᱚᱠᱚᱭᱴᱟᱜ ᱰᱚᱠᱴᱚᱨ ᱛᱟᱦᱮᱸ ᱠᱟᱱᱟ? ᱧᱩᱛᱩᱢ ᱵᱟᱲᱟᱭᱟᱢ? ᱚᱸᱰᱮ ᱫᱚ ᱟᱠᱪᱩᱭᱮᱞᱤ ᱫᱚ ᱰᱚᱠᱴᱚᱨ ᱜᱮ ᱵᱟᱝ ᱛᱟᱦᱮᱸ ᱞᱮᱱᱟ ᱠᱚ᱾ ᱚᱸᱰᱮ ᱰᱚᱠᱴᱚᱨ ᱜᱮ ᱵᱟᱝ ᱠᱚ ᱛᱟᱦᱮᱸ ᱞᱮᱱᱟ᱾ ᱱᱚᱸᱰᱮ ᱠᱷᱚᱡ ᱜᱮ ᱡᱟᱦᱟᱱᱟᱜ ᱤᱧᱡᱮᱠᱥᱚᱱ ᱠᱚ ᱮᱢᱟ ᱫᱮᱭᱟ, ᱚᱱᱟ ᱤᱧᱡᱮᱠᱥᱚᱱ ᱮᱢ ᱠᱟᱛᱮ ᱜᱮ ᱩᱱᱤ ᱠᱚ ᱦᱟᱸᱰᱮ ᱠᱚ ᱠᱩᱞ ᱠᱟᱫᱮᱭᱟ᱾ ᱟᱫᱚ ᱩᱱ ᱚᱠᱛᱚ ᱡᱚᱠᱷᱚᱱ ᱟᱯᱮ ᱯᱮ ᱮᱰᱢᱤᱴ ᱠᱮᱫᱮᱭᱟ, ᱩᱱ ᱚᱠᱛᱚ ᱰᱚᱠᱴᱚᱨ ᱠᱚ ᱛᱟᱦᱮᱸ ᱠᱟᱱᱟ ᱥᱮ ᱵᱟᱠᱚ ᱛᱟᱦᱮᱸ ᱠᱟᱱᱟ? ᱚᱸᱰᱮ ᱮᱰᱢᱤᱴ ᱜᱷᱟᱹᱲᱤᱡ ᱫᱚ ᱚᱸᱰᱮ ᱰᱚᱠᱴᱚᱨ ᱫᱚ ᱵᱟᱝ ᱠᱚ ᱛᱟᱦᱮᱸ ᱞᱮᱱᱟ᱾ ᱰᱚᱠᱴᱚᱨ ᱛᱤᱱᱟᱹᱜ ᱜᱷᱟᱹᱲᱤᱡ ᱛᱟᱭᱚᱢ ᱠᱚ ᱦᱮᱡ ᱮᱱᱟ? ᱚᱸᱰᱮ ᱛᱚᱠᱷᱚᱱ ᱦᱮᱡ ᱜᱮ ᱵᱟᱝ ᱠᱚ ᱦᱮᱡ ᱠᱟᱱ ᱛᱟᱦᱮᱸᱫ᱾ ᱦᱮᱸ, ᱦᱮᱸ᱾ ᱟᱪᱪᱷᱟ, ᱟᱪᱪᱷᱟ᱾ ᱟᱨ ᱢᱤᱫᱴᱮᱡ ᱠᱟᱛᱷᱟ ᱦᱩᱭᱩᱜ ᱠᱟᱱᱟ, ᱡᱮ ᱰᱚᱠᱴᱚᱨ ᱵᱟᱝ ᱧᱟᱢ ᱨᱮᱭᱟᱜ ᱠᱟᱛᱷᱟ ᱞᱟᱹᱭᱮᱫ ᱠᱟᱱ ᱛᱟᱦᱮᱸᱫ, ᱡᱮ 2-3 ᱜᱷᱚᱱᱴᱟ ᱦᱚᱞᱮ ᱰᱟᱠᱛᱟᱨ ᱵᱟᱠᱚ ᱧᱟᱢᱚᱜ ᱠᱟᱱ ᱛᱟᱦᱮᱸᱫ, ᱱᱚᱣᱟ ᱫᱚ ᱪᱮᱫ ᱮᱢ ᱞᱟᱹᱭᱟ? ᱦᱮᱸ, ᱰᱟᱠᱛᱚᱨ ᱢᱟᱱᱮ ᱵᱟᱠᱚ ᱧᱟᱢᱚᱜ ᱠᱟᱱ ᱛᱟᱦᱮᱸᱫ, ᱢᱟᱱᱮ ᱯᱷᱳᱱ ᱠᱚ ᱞᱟᱜᱟᱣ ᱟᱠᱟᱱ ᱠᱷᱟᱡ ᱠᱚ ᱢᱮᱱᱮᱫ ᱠᱟᱱᱟ ᱡᱮ ᱟᱵᱷᱤ ᱱᱟᱦᱤ ᱟᱭᱮᱜᱟ, ᱠᱟᱞ ᱟᱭᱮᱜᱟ, ᱚᱱᱠᱟᱭ ᱫᱟᱠᱚ᱾ ᱯᱷᱤᱨ ᱯᱷᱳᱱ ᱠᱚ ᱠᱟᱴᱟᱣ ᱠᱟᱜ ᱠᱟᱱᱟ᱾ ᱛᱟᱨᱯᱚᱨᱮ ᱡᱟᱦᱟᱸ ᱱᱟᱨᱥ ᱠᱚ ᱢᱮᱱᱟᱜ ᱠᱚᱣᱟ, ᱫᱷᱟᱢᱠᱤ ᱮᱢᱚᱜ ᱠᱟᱱᱟ ᱠᱚ, ᱤᱛᱱᱟ ᱵᱟᱨ ᱛᱩᱢᱦᱟᱨᱮ ᱥᱟᱢᱱᱮ ᱠᱚᱞ ᱠᱤᱭᱮ, ᱛᱩ ᱫᱤᱠᱷᱟᱭ ᱱᱟᱦᱤ ᱫᱮ ᱨᱟᱦᱟ ᱦᱟᱭ, ᱱᱚᱝᱠᱟ ᱱᱚᱝᱠᱟ ᱫᱷᱚᱢᱠᱤ ᱠᱚ ᱮᱢᱚᱜ ᱠᱟᱱᱟ᱾ ᱚᱱᱟ ᱰᱚᱠᱴᱚᱨ ᱫᱷᱚᱢᱠᱤ ᱠᱚ ᱮᱢᱟᱢ ᱠᱟᱱᱟ? ᱩᱱᱠᱩ ᱱᱟᱨᱥ ᱠᱚ᱾ ᱟᱪᱪᱷᱟ, ᱥᱮᱛᱟᱜ ᱡᱚᱠᱷᱚᱱ ᱯᱮ ᱧᱮᱞ ᱠᱮᱫᱮᱭᱟ, ᱡᱟᱦᱟᱸ ᱞᱮᱠᱟ ᱯᱮ ᱞᱟᱹᱭᱫᱟ ᱡᱮ ᱢᱟᱥᱠ ᱞᱟᱲᱟ ᱜᱮ ᱛᱟᱦᱮᱸ ᱠᱟᱱᱟ, ᱱᱚᱣᱟ ᱵᱟᱵᱚᱫ ᱛᱮ? ᱢᱟᱥᱠ, ᱡᱮᱢᱚᱱ ᱟᱞᱮ ᱯᱮ ᱦᱚᱲ ᱞᱮ ᱪᱟᱞᱟᱣ ᱞᱮᱱᱟ, ᱛᱚ ᱯᱮ ᱦᱚᱲ ᱞᱮ ᱵᱚᱞᱚᱭᱮᱱᱟ, ᱛᱚ ᱱᱟᱨᱥ ᱞᱟᱦᱟᱭ ᱢᱮᱱ ᱠᱮᱫᱟ ᱡᱮ ᱥᱟᱺᱜᱤᱧ ᱠᱷᱚᱡ ᱜᱮᱯᱮ ᱧᱮᱞᱮᱭᱟ, ᱥᱩᱨ ᱫᱚ ᱟᱞᱚᱯᱮ ᱪᱟᱞᱟᱜᱼᱟ, ᱱᱩᱭ ᱯᱮᱥᱮᱱᱴ ᱱᱤᱛᱚᱜ ᱨᱮᱥᱴ ᱨᱮ ᱢᱮᱱᱟᱭᱟ, ᱴᱷᱤᱠ ᱜᱮᱭᱟ᱾ ᱛᱚ ᱟᱞᱮᱭᱟᱜ ᱢᱚᱱ ᱛᱚ ᱵᱟᱝ ᱢᱟᱱᱟᱜ ᱠᱟᱱᱟ, ᱛᱚ ᱚᱱᱟᱛᱮ ᱟᱞᱮ ᱡᱚᱵᱚᱨ ᱡᱚᱥᱛᱤ ᱥᱟᱺᱜᱤᱧ ᱠᱷᱚᱡ ᱵᱟᱝ ᱠᱟᱛᱮ ᱟᱞᱮ ᱥᱩᱨ ᱞᱮ ᱪᱟᱞᱟᱣ ᱠᱟᱛᱮ ᱞᱮ ᱧᱮᱞ ᱠᱮᱫᱮᱭᱟ᱾ ᱛᱚᱠᱷᱚᱱ ᱤᱧ ᱧᱮᱞ ᱠᱮᱫᱮᱭᱟ ᱡᱮ ᱚᱠᱥᱤᱡᱮᱱ ᱢᱟᱥᱠ ᱚᱱᱟ ᱚᱸᱰᱮ ᱵᱟᱹᱱᱩᱜ ᱛᱟᱭᱟ, ᱚᱱᱟ ᱟᱬᱜᱚ ᱟᱠᱟᱱ ᱛᱟᱭᱟ, ᱟᱬᱜᱚ ᱟᱠᱟᱱ ᱛᱟᱭᱟ᱾ ᱛᱚ ᱱᱟᱨᱥ ᱤᱧ ᱠᱩᱞᱤ ᱠᱮᱫᱮᱭᱟ ᱡᱮ, "ᱢᱮᱨᱤ ᱢᱟᱢᱢᱤ ᱠᱚ ᱮᱭᱥᱮ ᱵᱤᱱᱟ ᱚᱠᱥᱤᱡᱮᱱ ᱠᱟ ᱥᱟᱸᱥ ᱞᱮ ᱯᱟ ᱨᱟᱦᱤ ᱦᱮ?" ᱛᱚ ᱱᱟᱨᱥ ᱮ ᱢᱮᱱᱫᱟᱭ, "ᱱᱟᱦᱤ ᱞᱮ ᱯᱟ ᱨᱟᱦᱤ ᱦᱮ᱾" ᱛᱚ ᱩᱫᱩᱜ ᱫᱤᱧ ᱡᱮ, "ᱭᱮ ᱠᱭᱟ ᱦᱮ? ᱭᱮ ᱛᱚ ᱢᱟᱥᱠ ᱛᱚ ᱣᱟᱦᱟᱸ ᱩᱛᱨᱟ ᱦᱩᱣᱟ ᱦᱮ᱾" ᱟᱫᱚ ᱚᱱᱟ ᱢᱟᱥᱠ ᱩᱛᱨᱟᱣ ᱦᱩᱣᱟ ᱛᱟᱦᱮᱸ ᱞᱮᱱᱟ, ᱚᱱᱟᱛᱮ ᱤᱧᱟᱹᱜ ᱢᱮᱫ ᱥᱟᱢᱟᱝ ᱨᱮᱜᱮ ᱢᱤᱫ ᱪᱷᱚᱴ ᱠᱟᱹᱴᱤᱡ ᱯᱟᱨᱟ ᱮ ᱥᱟᱦᱮᱫ ᱠᱮᱫᱟᱭ, ᱠᱷᱟᱹᱞᱤ ᱱᱚᱝᱠᱟᱭ ᱥᱟᱦᱮᱫ ᱠᱮᱫᱟᱭ, ᱚᱱᱟ ᱨᱮᱜᱮ ᱵᱩᱡᱽ ᱠᱟᱭ ᱢᱮ ᱩᱱᱤ ᱪᱟᱵᱟᱣ ᱠᱟᱱᱟᱭ ᱟᱨ ᱢᱟᱥᱠ ᱠᱚ ᱦᱚᱨᱚᱜ ᱠᱟᱫᱮᱭᱟ, ᱵᱟᱥ᱾ ᱢᱟᱱᱮ ᱟᱢᱟᱜ ᱚᱵᱷᱤᱡᱳᱜᱽ ᱢᱮᱱᱟᱜᱼᱟ ᱡᱮ ᱢᱟᱥᱠ ᱛᱟᱭᱚᱢ ᱛᱮᱠᱚ ᱦᱚᱨᱚᱜ ᱠᱟᱫᱮᱭᱟ, ᱢᱟᱥᱠ ᱫᱚ ᱞᱟᱦᱟ ᱞᱟᱲᱟ ᱜᱮ ᱛᱟᱦᱮᱸ ᱠᱟᱱ ᱛᱟᱭᱟ? ᱦᱮᱸ, ᱞᱟᱲᱟ ᱜᱮ ᱛᱟᱦᱮᱸ ᱠᱟᱱ ᱛᱟᱭᱟ, ᱞᱟᱦᱟ ᱫᱚ ᱞᱟᱲᱟ ᱜᱮ ᱛᱟᱦᱮᱸ ᱠᱟᱱ ᱛᱟᱭᱟ᱾ ᱛᱟᱨᱯᱚᱨᱮ ᱤᱧᱟᱹᱜ ᱥᱟᱢᱟᱝ ᱨᱮ ᱢᱤᱫ ᱪᱷᱚᱴ ᱮ ᱥᱟᱦᱮᱫ ᱠᱟᱫᱟ, ᱛᱟᱨᱯᱚᱨᱮ ᱢᱟᱥᱠ ᱫᱚ ᱪᱟᱲᱦᱟᱣ ᱠᱟᱫᱮᱭᱟ᱾ ᱥᱤᱥᱤᱭᱩ ᱢᱟᱲᱟᱝ ᱨᱮ ᱡᱟᱦᱟᱸ ᱞᱮᱠᱟ ᱟᱢᱮᱢ ᱞᱟᱹᱭᱮᱫ ᱠᱟᱱ ᱡᱮ ᱰᱚᱠᱴᱚᱨ ᱛᱤᱱᱟᱹᱜ ᱫᱚᱢ ᱠᱚ ᱦᱮᱡ ᱮᱱᱟ ᱯᱮᱥᱮᱱᱴ ᱧᱮᱞ ᱞᱟᱹᱜᱤᱫ ᱛᱮ? ᱞᱟᱦᱟ ᱯᱮᱦᱞᱮ ᱞᱮᱰᱤ ᱰᱚᱠᱴᱚᱨ ᱦᱮᱡ ᱠᱟᱱ ᱛᱟᱦᱮᱸᱫ, ᱛᱚ ᱱᱟᱨᱥ, ᱠᱷᱟᱹᱞᱤ ᱱᱟᱨᱥ ᱠᱚ ᱛᱟᱦᱮᱸ ᱠᱟᱱᱟ᱾ ᱛᱚ ᱯᱩᱭᱞᱩ ᱞᱟᱦᱟ ᱱᱟᱨᱥ ᱠᱚ ᱛᱟᱦᱮᱸ ᱠᱟᱱᱟ, ᱛᱟᱨᱯᱚᱨᱮ ᱵᱷᱤᱛᱨᱤ ᱨᱮ ᱰᱚᱠᱴᱚᱨ ᱛᱟᱦᱮᱸ ᱠᱟᱱᱟ ᱠᱚ ᱵᱟᱠᱚ ᱛᱟᱦᱮᱸ ᱠᱟᱱᱟ, ᱵᱚᱞᱚ ᱵᱟᱠᱚ ᱵᱚᱞᱚ ᱦᱚᱪᱚ ᱠᱟᱱ ᱛᱟᱦᱮᱱᱟ᱾ ᱛᱚ ᱚᱱᱟ ᱵᱟᱝ ᱵᱩᱡᱩᱜ ᱠᱟᱱ ᱛᱟᱦᱮᱱᱟ ᱡᱮ ᱵᱷᱤᱛᱨᱤ ᱨᱮ ᱰᱟᱠᱛᱚᱨ ᱪᱮᱠᱟᱯ ᱮ ᱠᱟᱱᱟᱭ ᱥᱮ ᱩᱱᱠᱩ ᱱᱟᱨᱥ ᱜᱮᱠᱚ ᱧᱮᱞᱮ ᱠᱟᱱᱟ, ᱚᱱᱟ ᱵᱟᱝ ᱵᱩᱡᱩᱜ ᱠᱟᱱ ᱛᱟᱦᱮᱱᱟ᱾ ᱟᱪᱪᱷᱟ, ᱟᱨ ᱢᱤᱫᱴᱮᱱ ᱡᱟᱦᱟᱸ ᱞᱮᱠᱟ ᱱᱤᱛᱚᱜ ᱱᱚᱰᱮ ᱡᱟᱦᱟᱸ ᱞᱮᱠᱟ ᱱᱤᱛᱚᱜ ᱜᱟᱞᱢᱟᱨᱟᱣ ᱦᱩᱭᱩᱜ ᱠᱟᱱ ᱛᱟᱦᱮᱱᱟ, ᱰᱟᱠᱛᱟᱨ ᱵᱚᱱᱫᱚᱱᱟ ᱡᱟᱦᱟᱸᱭ ᱱᱚᱰᱮ ᱨᱮᱱ ᱡᱟᱦᱟᱸᱭ ᱤᱱᱪᱟᱨᱡᱽ ᱞᱮᱠᱟᱛᱮ ᱢᱮᱱᱟᱭ ᱠᱟᱫᱮᱭᱟ, ᱩᱱᱤ ᱥᱟᱶᱛᱮ ᱜᱟᱞᱢᱟᱨᱟᱣ ᱦᱩᱭᱩᱜ ᱠᱟᱱ ᱛᱟᱯᱮᱭᱟ, ᱟᱯᱮᱭᱟᱜ ᱪᱮᱫ ᱜᱟᱞᱢᱟᱨᱟᱣ ᱦᱩᱭᱱᱟ? ᱚᱱᱟᱨᱮ ᱩᱱᱤ ᱟᱭᱟᱜ ᱥᱟᱯᱷᱟᱭ ᱠᱚᱭ ᱞᱟᱹᱭ ᱵᱟᱲᱟ ᱠᱮᱫᱟᱭ ᱡᱮ ᱪᱮᱫ ᱠᱚ ᱵᱤᱢᱟᱨᱤ ᱦᱩᱭ ᱠᱟᱱ ᱛᱟᱭ ᱛᱟᱦᱮᱱᱟ, ᱚᱱᱟ ᱦᱚᱛᱮᱡ ᱛᱮ ᱡᱮᱢᱚᱱ ᱡᱮᱭᱥᱮ ᱠᱤ ᱚᱱᱟ ᱞᱟᱹᱭ ᱠᱮᱫᱟᱭ ᱡᱮ ᱚᱱᱟ ᱴᱤᱭᱩᱵ ᱢᱟᱱᱮ ᱵᱟᱞᱜᱟᱢ ᱦᱩᱭ ᱞᱮᱱ ᱛᱟᱭᱟ ᱥᱮ, ᱵᱟᱞᱜᱟᱢ ᱦᱩᱭ ᱠᱟᱱ ᱛᱟᱭᱟ᱾ ᱞᱟᱯᱟᱨᱣᱟᱦᱤ ᱨᱮᱭᱟᱜ ᱠᱟᱛᱷᱟ ᱦᱤᱡᱩᱜ ᱠᱟᱱᱟ, ᱪᱮᱫ ᱱᱚᱣᱟ ᱨᱮ ᱰᱟᱠᱛᱟᱨ ᱵᱚᱱᱫᱚᱱᱟ ᱪᱮᱫ ᱮ ᱢᱮᱱ ᱠᱮᱫᱟ? ᱞᱟᱯᱟᱨᱣᱟᱦᱤ ᱦᱩᱭ ᱠᱟᱱᱟ ᱥᱮ ᱵᱟᱝ ᱦᱩᱭ ᱠᱟᱱᱟ? ᱱᱤᱢᱳᱱᱤᱭᱟ, ᱦᱮᱸ, ᱱᱤᱢᱳᱱᱤᱭᱟ ᱛᱚ ᱤᱭᱟᱹ, ᱢᱮᱱᱟᱢ ᱡᱮ ᱱᱤᱢᱳᱱᱤᱭᱟ ᱨᱮ ᱡᱩᱫᱤ ᱛᱩᱨᱟᱹᱱᱛ ᱯᱷᱟᱴ ᱠᱚᱨᱮᱢ ᱜᱚᱡᱚᱜᱼᱟ, ᱚᱱᱠᱟ ᱛᱚ ᱠᱳᱱᱳ ᱠᱟᱨ ᱠᱮᱥ ᱵᱟᱹᱧ ᱟᱸᱡᱚᱢ ᱵᱟᱲᱟ ᱟᱠᱟᱫᱟ᱾ ᱞᱟᱯᱟᱨᱣᱟᱦᱤ ᱨᱮᱭᱟᱜ ᱠᱟᱛᱷᱟ ᱦᱤᱡᱩᱜ ᱠᱟᱱᱟ, ᱱᱚᱣᱟ ᱵᱟᱵᱚᱫ ᱛᱮ ᱟᱢ ᱪᱮᱫ ᱮᱢ ᱢᱮᱱᱟ? ᱞᱟᱯᱟᱨᱣᱟᱦᱤ ᱛᱚ ᱦᱩᱭ ᱠᱟᱱ ᱜᱮᱭᱟ᱾ ᱥᱚᱵᱥᱮ ᱯᱮᱦᱞᱤ ᱵᱟᱛ, ᱡᱟᱦᱟᱸᱭ ᱚᱱᱟ ᱣᱟᱨᱰᱮᱱ ᱨᱮ ᱡᱟᱦᱟᱸᱭ ᱛᱟᱦᱮᱸ ᱞᱮᱱᱟᱭ, ᱩᱱᱠᱤᱱ ᱵᱟᱨᱭᱟ ᱠᱚᱲᱟ ᱠᱤᱱ ᱛᱟᱦᱮᱸ ᱞᱮᱱᱟ ᱚᱸᱰᱮ, ᱵᱟᱨᱭᱟ ᱠᱚᱲᱟ ᱠᱤᱱ ᱛᱟᱦᱮᱸ ᱞᱮᱱᱟ, ᱢᱤᱫᱴᱮᱡ ᱠᱚᱲᱟ ᱜᱤᱫᱽᱨᱟᱹ ᱦᱟᱺᱰᱤ ᱧᱩ ᱠᱟᱜ ᱛᱟᱦᱮᱸᱫ, ᱟᱨ ᱦᱟᱺᱰᱤ ᱧᱩ ᱠᱟᱛᱮ ᱜᱮ ᱥᱚᱵ ᱠᱤᱪᱷᱩ ᱤᱭᱟᱹ ᱠᱮᱫ ᱛᱟᱦᱮᱱᱟᱭ᱾ ᱟᱨ ᱩᱱᱤ ᱦᱟᱺᱰᱤ ᱧᱩ ᱠᱚᱲᱟ ᱜᱤᱫᱽᱨᱟᱹ ᱜᱮ ᱤᱧ ᱜᱮ ᱪᱮᱫ ᱞᱮᱠᱟᱭ ᱢᱮᱛᱟᱹᱧ ᱠᱟᱱᱟᱭ, ᱢᱮᱛᱟᱹᱧ ᱠᱟᱱᱟ, "ᱛᱩᱢᱦᱟᱨᱟ ᱯᱮᱥᱮᱱᱴ ᱠᱟ ᱥᱩᱜᱟᱨ ᱦᱟᱭ ᱦᱳ ᱜᱟᱭᱟ ᱦᱟᱭ᱾" ᱛᱟᱨᱯᱚᱨᱮ ᱢᱤᱫ ᱜᱷᱟᱹᱲᱤ ᱛᱟᱦᱮᱸ ᱠᱟᱛᱮ ᱢᱤᱛᱟᱹᱧ ᱠᱟᱱᱟᱭ, "ᱛᱩᱢᱦᱟᱨᱟ ᱯᱮᱥᱮᱱᱴ ᱠᱟ ᱥᱩᱜᱟᱨ ᱮᱠᱫᱚᱢ ᱞᱳ ᱦᱳ ᱜᱟᱭᱟ ᱦᱟᱭ, ᱦᱟᱢ ᱛᱩᱢᱠᱳ ᱟᱭᱰᱤᱭᱟ ᱫᱮᱛᱮ ᱦᱮᱸ, ᱪᱟᱭ ᱞᱮᱠᱮ ᱟᱣ ᱟᱨ ᱢᱤᱴᱷᱟᱭ ᱞᱮᱠᱮ ᱟᱣ, ᱯᱤᱞᱟᱣ ᱟᱨ ᱠᱷᱤᱞᱟᱣ, ᱫᱮᱠᱷᱳ ᱠᱮᱥᱮ ᱵᱟᱲᱛᱟ ᱦᱟᱭ᱾" ᱤᱭᱟᱹ, ᱱᱚᱣᱟ ᱠᱟᱛᱷᱟ ᱚᱠᱚᱭ ᱞᱟᱹᱭ ᱠᱮᱫᱟ? ᱱᱚᱣᱟ, ᱚᱱᱟ ᱡᱟᱦᱟᱸ ᱥᱴᱟᱯ ᱮ ᱛᱟᱦᱮᱸ ᱞᱮᱱᱟ ᱚᱱᱟ ᱤᱭᱟᱹ ᱨᱮ, ᱨᱩᱢ ᱨᱮ᱾ ᱧᱩᱛᱩᱢ ᱪᱮᱫ ᱛᱟᱭ? ᱜᱚᱱᱮᱥ ᱥᱮ ᱪᱮᱫ ᱞᱮᱠᱟ ᱧᱩᱛᱩᱢ ᱛᱟᱦᱮᱸ ᱠᱟᱱ ᱛᱟᱭᱟ, ᱧᱩᱛᱩᱢ ᱫᱤᱥᱟᱹ ᱵᱟᱹᱱᱩᱜ᱾ ᱰᱚᱠᱴᱚᱨ ᱨᱮᱭᱟᱜ ᱯᱚᱨᱟᱢᱚᱨᱥ ᱫᱚ ᱜᱟᱨᱰ ᱮᱢᱚᱜ ᱠᱟᱱᱟᱭ? ᱦᱮᱸ, ᱜᱟᱨᱰ ᱮᱢᱚᱜ ᱠᱟᱱᱟ᱾ ᱜᱚᱝᱠᱮ, ᱛᱮᱦᱮᱧ ᱡᱟᱦᱟᱸ ᱱᱚᱣᱟ ᱱᱚᱰᱮ ᱥᱮᱴᱮᱨ ᱦᱩᱭ ᱠᱟᱱᱟ, ᱯᱨᱚᱵᱚᱱᱫᱷᱚᱠ ᱥᱟᱞᱟᱜ ᱱᱚᱰᱮ ᱡᱟᱦᱟᱸᱭ ᱤᱱᱪᱟᱨᱡᱽ ᱢᱮᱱᱟᱭ ᱠᱟᱫᱟ, ᱰᱟᱠᱛᱟᱨ ᱵᱚᱱᱫᱚᱱᱟ ᱢᱮᱱᱟᱭ ᱠᱟᱫᱟ, ᱱᱚᱣᱟ ᱥᱟᱶ ᱪᱮᱫ ᱞᱮᱠᱟ ᱜᱟᱞᱢᱟᱨᱟᱣ ᱦᱩᱭᱱᱟ? ᱱᱚᱰᱮ ᱫᱚ ᱜᱟᱞᱢᱟᱨᱟᱣ ᱦᱩᱭᱱᱟ ᱠᱤ, ᱢᱟᱱᱮ, ᱱᱩᱠᱩ ᱪᱤᱠᱟᱭᱮᱫ ᱠᱚᱣᱟᱢ ᱟᱢ, ᱪᱮᱫ ᱯᱟᱱᱤᱥᱢᱮᱱᱴ ᱮᱢ ᱮᱢᱟ ᱠᱚ ᱠᱟᱱᱟ? ᱟᱞᱮᱭᱟᱜ ᱫᱚ ᱤᱭᱟᱹ ᱛᱟᱦᱮᱸ ᱠᱟᱱ ᱛᱟᱞᱮᱭᱟ ᱠᱟᱱ, ᱱᱩᱠᱩ ᱟᱢ ᱰᱤᱥᱢᱤᱥ ᱠᱚᱢ, ᱡᱟᱦᱟᱸᱭ ᱱᱤᱭᱟᱹ ᱨᱮ ᱫᱳᱥᱤ ᱛᱟᱦᱮᱸ ᱠᱟᱱᱟᱭ, ᱩᱱᱠᱩ ᱰᱤᱥᱢᱤᱥ ᱠᱚᱢ, ᱟᱨ ᱢᱟᱨᱰᱟᱨ ᱠᱮᱥ ᱨᱮ ᱠᱮᱥ ᱱᱩᱠᱩᱣᱟᱜ ᱟᱞᱮ, ᱤᱭᱟᱹ ᱡᱮᱢᱚᱱ ᱦᱚᱸ ᱪᱟᱞᱟᱜ ᱱᱩᱠᱩᱣᱟᱜ ᱤᱭᱟᱹ ᱨᱮ᱾ ᱟᱨ ᱱᱩᱠᱩᱣᱟᱜ ᱠᱚᱢᱯᱮᱱᱥᱮᱥᱚᱱ ᱨᱮ ᱢᱮᱱᱫᱟ ᱟᱢ ᱫᱚ ᱢᱤᱫᱴᱮᱱ ᱥᱚᱨᱠᱟᱨᱤ ᱱᱚᱠᱨᱤ ᱮᱢᱟᱭ ᱢᱮ, ᱤᱱᱟᱹᱜ ᱜᱮ ᱢᱮᱱ ᱠᱮᱫᱟ᱾ ᱛᱟᱠᱮ ᱩᱱᱠᱩ ᱫᱚᱠᱚ ᱢᱮᱱᱫᱟ ᱟᱞᱮ ᱫᱚ ᱱᱚᱠᱨᱤ ᱫᱚ ᱵᱟᱞᱮ ᱮᱢ ᱫᱟᱲᱮᱭᱟᱜᱼᱟ, ᱞᱮᱠᱤᱱ ᱩᱱᱤ ᱩᱯᱚᱨ ᱨᱮᱫᱚ ᱟᱞᱮ ᱥᱟᱥᱯᱮᱱᱰ ᱮᱭᱟᱞᱮ᱾ ᱮᱢᱱᱤ ᱥᱟᱥᱯᱮᱱᱰ ᱠᱟᱛᱮ ᱪᱮᱫ ᱯᱷᱟᱭᱫᱟ ᱦᱩᱭᱩᱜᱼᱟ? ᱥᱟᱥᱯᱮᱱᱰ ᱠᱟᱛᱮ 2 ᱢᱟᱹᱦᱱᱟᱹ ᱯᱚᱨᱮ ᱯᱮᱱᱰᱤᱝ ᱤᱱᱠᱩᱣᱟᱨᱤ ᱢᱮᱱ ᱠᱟᱛᱮ ᱯᱮ ᱡᱚᱭᱮᱱᱤᱝ ᱦᱚᱪᱚᱭᱮᱭᱟ, ᱩᱱᱠᱩ ᱰᱤᱥᱢᱤᱥ, ᱩᱱᱤ ᱫᱚ ᱤᱭᱟᱹ, ᱢᱟᱱᱮ, ᱤᱭᱟᱹ, ᱵᱚᱨᱠᱷᱟᱥᱛ ᱮᱢ ᱱᱚᱠᱨᱤ ᱠᱷᱚᱱ, ᱰᱤᱥᱢᱤᱥ ᱮᱢ᱾ ᱦᱮᱸ, ᱟᱨ ᱢᱮᱱᱫᱟ ᱴᱨᱟᱱᱥᱯᱷᱟᱨ ᱤᱭᱟᱹ, ᱥᱟᱥᱯᱮᱱᱰ ᱮᱭᱟ, ᱟᱨ ᱢᱮᱱᱫᱟ ᱴᱨᱟᱱᱥᱯᱷᱟᱨ ᱤᱭᱟᱹ ᱱᱚᱰᱮ᱾ ᱟᱪᱪᱷᱟ, ᱟᱨ ᱢᱤᱫᱴᱮᱱ ᱠᱟᱛᱷᱟ ᱦᱩᱭᱩᱜ ᱠᱟᱱᱟ, ᱱᱤᱛᱚᱜ ᱡᱟᱦᱟᱸ ᱞᱮᱠᱟ ᱟᱢ ᱜᱚᱜᱚ ᱵᱚᱸᱜᱟ ᱛᱟᱞᱟᱭᱮᱱᱟ, ᱟᱯᱮ ᱯᱟᱦᱴᱟ ᱠᱷᱚᱱᱟᱜ ᱪᱮᱫ ᱞᱮᱠᱟᱱᱟᱜ ᱫᱟᱹᱵᱤ ᱯᱮ ᱫᱚᱦᱚ ᱠᱟᱜᱼᱟ? ᱪᱮᱫ ᱟᱯᱮᱭᱟᱜ ᱞᱟᱹᱭ? ᱤᱧᱟᱹᱜ ᱞᱟᱹᱭ ᱫᱚ ᱠᱟᱱ ᱛᱤᱧᱟᱹ ᱡᱮ ᱩᱱᱠᱩ ᱠᱷᱤᱞᱟᱯ ᱥᱚᱠᱛ ᱠᱟᱨᱣᱟᱦᱤ ᱦᱩᱭᱩᱜ, ᱢᱟᱨᱰᱟᱨ ᱨᱮ ᱩᱱᱠᱩ ᱠᱚ ᱤᱭᱟᱹ ᱠᱚ ᱡᱮᱢᱚᱱ, ᱤᱧ ᱫᱚ ᱚᱱᱟᱜᱮ, ᱦᱮᱸ, ᱠᱮᱥ ᱦᱩᱭᱩᱜ, ᱢᱟᱨᱰᱟᱨ ᱠᱮᱥ ᱦᱩᱭᱩᱜ, ᱢᱟᱨᱰᱟᱨ ᱠᱟᱫᱮᱭᱟ ᱠᱚ ᱤᱧ ᱜᱚᱜᱚ᱾ ᱟᱢᱟᱜ ᱚᱵᱷᱤᱡᱳᱜᱽ ᱡᱮ ᱱᱩᱠᱩ ᱫᱚ ᱜᱚᱡ ᱠᱮᱫᱮᱭᱟ ᱠᱚ, ᱥᱟᱡᱤᱥ ᱠᱟᱱᱟ ᱱᱚᱣᱟ ᱫᱚ? ᱦᱮᱸ, ᱥᱟᱡᱤᱥ ᱠᱟᱱᱟ, ᱪᱮᱫᱟᱜ ᱡᱮ ᱤᱧᱟᱹᱜ ᱢᱮᱫ ᱛᱮ ᱤᱧᱤᱧ ᱧᱮᱞ ᱠᱮᱫᱮᱭᱟ ᱪᱟᱞᱟᱣ ᱠᱟᱛᱮ ᱡᱮ ᱥᱟᱦᱮᱸ ᱚᱠᱥᱤᱡᱮᱱ ᱢᱟᱥᱠ ᱞᱟᱲᱟ ᱜᱮ ᱛᱟᱦᱮᱸ ᱞᱮᱱᱟ, ᱟᱨ ᱡᱟᱸᱜᱟ ᱦᱚᱸ ᱮᱠᱫᱚᱢ ᱦᱟᱱᱛᱮ ᱱᱟᱛᱮ ᱛᱟᱦᱮᱸ ᱞᱮᱱᱟ, ᱮᱠᱫᱚᱢ ᱞᱟᱣᱟᱨᱤᱥ ᱞᱟᱥ ᱞᱮᱠᱟ ᱠᱚ ᱜᱤᱛᱤᱡ ᱠᱟᱫᱮ ᱛᱟᱦᱮᱱᱟ ᱮᱠᱫᱚᱢ᱾ ᱟᱪᱪᱷᱟ, ᱟᱨ ᱢᱤᱫᱴᱮᱱ ᱠᱟᱛᱷᱟ ᱡᱟᱦᱟᱸ ᱞᱮᱠᱟ ᱦᱤᱡᱩᱜ ᱠᱟᱱᱟ ᱡᱮ ᱱᱚᱰᱮ ᱡᱟᱦᱟᱸ ᱞᱮᱠᱟ ᱞᱟᱹᱭ ᱫᱟᱢ ᱡᱮ ᱢᱟᱥᱠ ᱵᱟᱝ ᱛᱟᱦᱮᱸ ᱠᱟᱱ ᱛᱟᱭᱟ, ᱥᱟᱶᱛᱮ ᱡᱟᱦᱟᱸ ᱞᱮᱠᱟ ᱞᱟᱹᱭᱚᱜ ᱠᱟᱱᱟ ᱡᱮ ᱟᱹᱰᱤ ᱜᱟᱱ ᱦᱚᱲ ᱱᱚᱰᱮ ᱟᱯᱮ ᱥᱟᱶᱛᱮ ᱢᱮᱱᱟᱜ ᱠᱚᱣᱟ ᱱᱤᱛ, ᱟᱯᱮ ᱯᱟᱦᱴᱟ ᱠᱷᱚᱱᱟᱜ ᱟᱨ ᱪᱮᱫ ᱪᱮᱫ ᱫᱟᱹᱵᱤ ᱯᱮ ᱫᱚᱦᱚ ᱟᱠᱟᱫᱟ? ᱫᱟᱹᱵᱤ ᱱᱚᱝᱠᱟ ᱢᱮᱱᱟᱜ ᱠᱷᱟᱡ, ᱢᱟᱱᱮ ᱜᱚᱜᱚ ᱢᱟ ᱵᱚᱸᱜᱟ ᱛᱟᱞᱟᱭᱮᱱ, ᱟᱫᱚ ᱚᱱᱟ ᱛᱚ ᱨᱩᱣᱟᱹᱲ ᱛᱚ ᱵᱟᱭ ᱫᱟᱲᱮᱭᱟᱜᱼᱟ᱾ ᱟᱫᱚ ᱚᱱᱟᱞᱮ ᱤᱭᱟᱹ ᱠᱟᱫᱟ ᱡᱮ ᱡᱟᱦᱟᱸᱭ ᱠᱚ ᱛᱟᱦᱮᱸ ᱞᱮᱱ, ᱨᱩᱢ ᱨᱮ ᱡᱟᱦᱟᱸᱭ ᱠᱚ ᱛᱟᱦᱮᱸ ᱞᱮᱱ, ᱱᱟᱨᱥ ᱠᱚ ᱟᱨ ᱩᱱᱠᱩ ᱵᱟᱨᱭᱟ ᱠᱚᱲᱟ ᱜᱤᱫᱽᱨᱟᱹ ᱡᱟᱦᱟᱸᱭ ᱠᱤᱱ ᱛᱟᱦᱮᱸ ᱞᱮᱱ, ᱩᱱᱠᱩ ᱡᱮᱢᱚᱱ ᱱᱤᱛᱚᱜ ᱩᱱᱠᱩ FIR ᱦᱩᱭᱩᱜᱼᱟ ᱩᱱᱠᱩᱣᱟᱜ ᱪᱮᱛᱟᱱ ᱨᱮ, ᱟᱨ ᱩᱱᱠᱩ ᱢᱟᱱᱮ ᱱᱤᱛᱚᱜ ᱡᱮᱦᱮᱞ ᱨᱮᱭᱟᱜ ᱤᱭᱟᱹ ᱪᱟᱹᱞᱩᱜ ᱠᱟᱱᱟ᱾ ᱛᱟᱨᱯᱚᱨᱮ ᱡᱩᱫᱤ ᱱᱚᱝᱠᱟ ᱢᱮᱱ ᱦᱚᱪᱚᱭᱟ ᱡᱮ ᱡᱟᱦᱟᱸ ᱞᱟᱯᱚᱨᱳᱦᱤ ᱢᱟᱛᱚ ᱦᱩᱭᱮᱱ ᱛᱟᱯᱮ ᱜᱮ, ᱞᱮᱠᱤᱱ ᱤᱧ ᱜᱚᱜᱚᱭ ᱪᱟᱞᱟᱣ ᱮᱱᱟ, ᱚᱱᱟ ᱨᱮᱭᱟᱜ ᱵᱷᱟᱨᱯᱟᱭ ᱫᱚ ᱪᱮᱫ ᱦᱩᱭ ᱫᱟᱲᱮᱭᱟᱜᱼᱟ? ᱪᱮᱫ ᱯᱮ ᱮᱢ ᱫᱟᱲᱮᱭᱟᱜᱼᱟ? ᱟᱫᱚ ᱚᱱᱟ ᱵᱷᱟᱨᱯᱟᱭ ᱩᱱᱠᱩ ᱵᱟᱝ ᱠᱚ ᱮᱢ ᱫᱟᱲᱮᱭᱟᱜ ᱠᱟᱱᱟ᱾ ᱢᱤᱫᱴᱮᱡ ᱪᱟᱹᱠᱨᱤ ᱨᱮᱭᱟᱜ ᱠᱟᱛᱷᱟ ᱟᱠᱟᱫ ᱛᱟᱦᱮᱸᱫ, ᱚᱱᱟ ᱪᱟᱹᱠᱨᱤ ᱵᱟᱝ ᱠᱚ ᱮᱢ ᱫᱟᱲᱮᱭᱟᱜ ᱠᱟᱱᱟ᱾ ᱚᱱᱟ ᱫᱚ ᱵᱟᱝ ᱦᱩᱭᱩᱜᱼᱟ᱾ तो ऐसा नहीं लगता है, लेकिन और भी हम इसका इंक्वायरी करेंगे, देखेंगे और भरपूर कोशिश करेंगे कि अगर लापरवाही है तो इसको ठीक किया जाए, अगर है तो उसको आगे से ना हो। ᱮᱠᱟᱞ, ᱟᱸᱡᱚᱢ ᱠᱮᱫᱟ ᱯᱮ ᱱᱚᱰᱮ ᱨᱮᱱ ᱡᱟᱦᱟᱸᱭ ᱠᱚᱨᱛᱨᱤᱯᱚᱠᱠᱷᱚ ᱢᱮᱱᱟᱜ ᱠᱟᱜ ᱠᱚᱣᱟ ᱩᱱᱠᱩᱣᱟᱜ ᱠᱟᱛᱷᱟ ᱦᱚᱸ ᱟᱸᱡᱚᱢ ᱠᱮᱫᱟ ᱯᱮ᱾ ᱥᱟᱶ ᱥᱟᱶᱛᱮ ᱟᱨ ᱢᱤᱫ ᱱᱚᱰᱮ ᱯᱮᱲᱟ ᱦᱚᱲ ᱢᱮᱱᱟᱭᱟ ᱡᱟᱦᱟᱸᱭ ᱵᱚᱸᱜᱟ ᱛᱟᱞᱟᱣ ᱠᱟᱱᱟᱭ, ᱞᱚᱠᱥᱢᱤᱵᱚᱛᱤ ᱡᱟᱦᱟᱸᱭ ᱵᱚᱸᱜᱟ ᱛᱟᱞᱟᱣ ᱠᱟᱱᱟᱭ, ᱩᱱᱤ ᱨᱮᱱ ᱜᱮ ᱥᱩᱨ ᱥᱩᱯᱩᱨ ᱦᱚᱲ ᱢᱮᱱᱟᱭ ᱠᱟᱫᱮᱭᱟ᱾ ᱧᱩᱛᱩᱢ ᱪᱮᱫ ᱛᱟᱢ ᱫᱤ? ᱨᱟᱫᱷᱤᱠᱟ ᱫᱮᱵᱤ᱾ ᱟᱢ ᱱᱚᱰᱮ ᱛᱤᱱᱟᱹᱜ ᱫᱤᱱ ᱠᱷᱚᱱ ᱱᱚᱰᱮ ᱜᱮ ᱢᱮᱱᱟᱢᱟ? ᱤᱧ ᱫᱚ ᱞᱚᱪᱷᱢᱤᱵᱚᱛᱤ ᱨᱮᱱ ᱵᱚᱭᱦᱟ ᱠᱟᱹᱱᱟᱹᱧ᱾ ᱛᱚ ᱯᱷᱤᱨ ᱤᱧ ᱫᱚ 26 ᱛᱟᱹᱨᱤᱠᱷ ᱠᱚ ᱢᱮᱱᱟ, 26 ᱛᱟᱹᱨᱤᱠᱷ ᱨᱮᱞᱮ ᱴᱨᱤᱴᱢᱮᱱᱴ ᱞᱮᱫᱮᱭᱟᱞᱮ᱾ ᱟᱨ ᱛᱟᱨᱯᱚᱨᱮ ᱮᱞᱟᱡᱽ ᱪᱟᱞᱟᱜ ᱠᱟᱱ ᱛᱟᱦᱮᱱᱟ᱾ ᱤᱫᱤ ᱟᱹᱜᱩ ᱞᱮᱫᱮᱭᱟᱞᱮ ᱤᱭᱟᱹᱛᱮ, ᱵᱟᱭᱤᱠ ᱛᱮᱜᱮ ᱦᱮᱡ ᱞᱮᱱᱟ, ᱛᱚᱠᱷᱚᱱ ᱫᱚ ᱴᱷᱤᱠ ᱜᱮ ᱛᱟᱦᱮᱸ ᱠᱟᱱᱟᱭ᱾ ᱟᱨ ᱮᱞᱟᱡᱽ ᱪᱟᱞᱟᱜ ᱠᱟᱱ ᱛᱟᱦᱮᱱᱟ, ᱮᱞᱟᱡᱽ ᱥᱮᱱ ᱥᱮᱱ ᱛᱮ ᱢᱚᱛᱞᱚᱵ ᱠᱤ ᱴᱨᱤᱴᱢᱮᱱᱴ ᱪᱟᱞᱟᱜ ᱠᱟᱱ ᱛᱟᱦᱮᱱ ᱜᱮᱭᱟ, ᱚᱱᱟ ᱥᱟᱶ ᱥᱟᱶ ᱛᱮᱜᱮ ᱱᱚᱰᱮ ᱥᱤᱨᱤᱭᱟᱥ ᱮᱱᱟᱭ ᱛᱷᱚᱲᱟ ᱜᱟᱱ᱾ ᱛᱚ ᱥᱤᱨᱤᱭᱟᱥ ᱠᱷᱟᱡ ᱟᱞᱮ ᱞᱮ ᱞᱟᱹᱭ ᱠᱮᱫᱟ ᱱᱤᱝᱠᱟ ᱚᱱᱠᱟ ᱥᱤᱥᱴᱟᱨ ᱥᱮ, ᱛᱚ ᱥᱤᱥᱴᱟᱨ ᱟᱞᱮᱭᱟᱜ ᱠᱟᱛᱷᱟ ᱵᱟᱝ ᱠᱚ ᱟᱸᱡᱚᱢ ᱞᱮᱫ ᱛᱟᱞᱮᱭᱟ᱾ ᱩᱱᱠᱩ ᱠᱚ ᱢᱮᱱᱫᱟ, ᱦᱟᱸᱰᱮ ᱪᱟᱞᱟᱜ ᱯᱮ, ᱱᱚᱰᱮ ᱪᱟᱞᱟᱜ ᱯᱮ, ᱱᱤᱛᱚᱜ ᱫᱚ ᱵᱟᱝ, ᱱᱤᱛᱚᱜ ᱫᱚ ᱪᱮᱫ ᱜᱮ ᱵᱟᱝ ᱦᱩᱭᱩᱜᱼᱟ, ᱰᱚᱠᱴᱚᱨ ᱠᱩᱞᱤᱭᱟᱭ ᱯᱮ, ᱢᱚᱛᱞᱚᱵ ᱰᱚᱠᱴᱚᱨ ᱠᱩᱞᱤ ᱞᱮᱯᱮ, ᱛᱟᱨᱯᱚᱨᱮ ᱟᱞᱮ ᱫᱟᱣᱟᱭ ᱞᱮ ᱮᱢᱚᱜᱼᱟ, ᱚᱱᱠᱟ ᱠᱟᱛᱮ᱾ ᱛᱚ ᱦᱟᱸᱰᱮ ᱱᱟᱰᱮ ᱠᱩᱞ ᱠᱟᱛᱮ ᱯᱷᱮᱨ ᱟᱞᱮᱨᱮᱱ ᱯᱮᱥᱮᱱᱴ ᱡᱟᱦᱟᱸᱭ ᱫᱤᱫᱤ ᱛᱟᱦᱮᱸ ᱠᱟᱱᱟ, ᱩᱱᱤ ᱫᱚ ᱯᱷᱮᱨ ᱥᱤᱨᱤᱭᱟᱥ ᱥᱮᱱ ᱱᱟᱭ᱾ ᱛᱚ ᱟᱫᱷᱟ ᱜᱷᱚᱱᱴᱟ ᱛᱚᱠ ᱟᱞᱮ ᱠᱚ ᱣᱮᱴ ᱦᱚᱪᱚ ᱠᱮᱫ ᱞᱮᱭᱟ᱾ ᱣᱮᱴ ᱠᱟᱛᱮ ᱯᱷᱮᱨ ᱰᱚᱠᱴᱚᱨ ᱴᱷᱮᱱ ᱟᱞᱮ ᱱᱤᱡᱮᱛᱮ ᱥᱮᱱ ᱠᱟᱛᱮ ᱡᱚᱠᱷᱚᱱ ᱟᱞᱮ ᱨᱮᱱ ᱯᱮᱥᱮᱱᱴ ᱢᱮᱱ ᱫᱟᱠᱚ ᱥᱤᱨᱤᱭᱟᱥ ᱮ ᱛᱟᱦᱮᱸ ᱠᱟᱱᱟ, ᱛᱚ ᱟᱞᱮ ᱫᱚ ᱟᱠᱚ ᱫᱚ ᱥᱤᱯᱴ ᱵᱟᱝ ᱠᱚ, ᱚᱱᱛᱮ ᱠᱷᱚᱡ ᱫᱚ ᱵᱟᱝ ᱠᱚ ᱥᱤᱯᱴ ᱞᱮᱫ ᱞᱮᱭᱟ᱾ ᱟᱞᱮ ᱰᱚᱠᱴᱚᱨ ᱴᱷᱮᱱ ᱥᱮᱱ ᱠᱟᱛᱮ ᱟᱞᱮ ᱥᱤᱯᱴ ᱞᱮ ᱚᱞ ᱦᱚᱪᱚ ᱠᱮᱫᱟ ᱱᱤᱡᱮᱛᱮ, ᱛᱚᱵᱮ ᱟᱹᱱᱤᱡ ᱡᱚᱵᱚᱨᱡᱚᱥᱛᱤ ᱥᱤᱯᱴ ᱞᱮ ᱚᱞ ᱦᱚᱪᱚ ᱠᱮᱫᱟ, ᱛᱚᱵᱮ CCU ᱨᱮᱠᱚ ᱠᱩᱞ ᱠᱟᱜ ᱞᱮᱭᱟ᱾ ᱟᱨ CCU ᱨᱮ ᱠᱩᱞ ᱠᱟᱛᱮ ᱦᱚᱸ ᱟᱞᱮ ᱦᱚᱸ ᱡᱚᱛᱚ ᱦᱚᱲ ᱠᱚ ᱩᱰᱩᱠ ᱠᱟᱜ ᱞᱮᱭᱟ᱾ ᱟᱨ ᱩᱰᱩᱠ ᱠᱟᱛᱮ ᱫᱚ ᱯᱷᱮᱨ ᱟᱠᱚ, ᱟᱞᱮ ᱫᱚᱞᱮ ᱢᱮᱱᱫᱟ ᱟᱠᱚ ᱴᱨᱤᱴᱢᱮᱱᱴ ᱟᱠᱚ ᱵᱷᱟᱹᱞᱤ ᱛᱮ ᱠᱚ ᱧᱮᱞᱮ ᱠᱟᱱᱟ, ᱚᱱᱟ ᱞᱟᱹᱜᱤᱫ ᱟᱞᱮ ᱢᱟ ᱡᱚᱛᱚ ᱠᱚ ᱩᱰᱩᱠ ᱠᱮᱫ ᱞᱮᱭᱟ᱾ ᱟᱨ ᱥᱤᱥᱴᱟᱨ ᱯᱷᱮᱨ ᱞᱟᱥᱴ ᱨᱮᱫᱚ ᱪᱤᱠᱟᱹᱭᱮᱱᱟ, ᱥᱤᱥᱴᱟᱨ ᱦᱚᱸ ᱱᱟᱭᱤᱴ ᱥᱤᱯᱴ, ᱱᱟᱭᱤᱴ ᱨᱮ 8 ᱵᱟᱡᱟ ᱨᱟᱛ ᱨᱮᱞᱮ ᱢᱚᱛᱞᱚᱵ ᱤᱭᱟᱹ ᱞᱮᱫᱮᱭᱟᱞᱮ, CCU ᱞᱮ ᱤᱫᱤ ᱞᱮᱫᱮᱭᱟ᱾ ᱟᱨ 10 ᱵᱟᱡᱮ ᱧᱤᱫᱟᱹ ᱛᱚᱠᱷᱚᱱ, 3 ᱵᱟᱡᱮ ᱧᱤᱫᱟᱹ ᱛᱚᱠᱷᱚᱱ ᱦᱚᱸ ᱴᱷᱤᱠ ᱮ ᱛᱟᱦᱮᱸ ᱠᱟᱱᱟ᱾ ᱱᱟᱭᱤᱴ ᱥᱤᱯᱴ ᱨᱮᱱ ᱡᱟᱦᱟᱸᱭ ᱥᱤᱥᱴᱟᱨ ᱠᱚ ᱛᱟᱦᱮᱸ ᱠᱟᱱᱟ, ᱩᱱᱠᱩ ᱞᱟᱯᱨᱣᱟᱦᱤ ᱠᱮᱫᱟ ᱠᱚ ᱩᱱᱟᱹᱜ ᱡᱮ ᱩᱱᱠᱩ ᱦᱚᱸᱠᱚ ᱡᱟᱹᱯᱤᱫ ᱠᱮᱫᱟ ᱟᱨ ᱩᱱᱤᱭᱟᱜ ᱚᱠᱥᱤᱡᱮᱱ ᱞᱮᱵᱮᱞ ᱡᱟᱦᱟᱸ ᱛᱟᱦᱮᱸ ᱠᱟᱱ ᱛᱟᱭᱟ, ᱚᱱᱟ ᱜᱷᱟᱴᱟᱣ ᱮᱱ ᱛᱟᱭᱟ ᱟᱨ ᱯᱷᱮᱨ ᱮᱠᱥᱯᱟᱭᱟᱨ ᱠᱮᱫᱟᱭ᱾ ᱟᱪᱪᱷᱟ, ᱡᱟᱦᱟᱸ ᱞᱮᱠᱟ ᱵᱟᱲᱟᱭᱚᱜ ᱠᱟᱱᱟ ᱡᱮ ᱟᱯᱮ ᱡᱟᱦᱟᱸ ᱞᱮᱠᱟ ᱟᱨᱳᱯ ᱯᱮ ᱞᱟᱜᱟᱣ ᱮᱫᱟ ᱡᱮ ᱟᱞᱮ 26 ᱛᱟᱹᱨᱤᱠᱷ ᱱᱚᱰᱮ ᱯᱮ ᱮᱰᱢᱤᱴ ᱠᱮᱫᱮᱭᱟ, 26 ᱛᱟᱹᱨᱤᱠᱷ ᱛᱟᱭᱚᱢ ᱱᱚᱰᱮ ᱰᱚᱠᱴᱚᱨ ᱠᱚᱣᱟᱜ ᱪᱮᱫ ᱞᱮᱠᱟ ᱨᱮᱥᱯᱚᱱᱥ ᱧᱟᱢ ᱠᱟᱱᱟ ᱯᱮᱥᱮᱱᱴ ᱪᱮᱛᱟᱱ ᱨᱮ? ᱵᱟᱝ, ᱨᱮᱥᱯᱚᱱᱥ ᱫᱚ ᱟᱞᱮ ᱫᱚ ᱚᱱᱠᱟ ᱫᱚ ᱵᱟᱝ ᱞᱮ ᱧᱟᱢ ᱟᱠᱟᱫᱟ᱾ ᱯᱨᱚᱛᱷᱚᱢ 2 ᱫᱤᱱ ᱫᱚ ᱴᱷᱤᱠ ᱜᱮ ᱛᱟᱦᱮᱸ ᱠᱟᱱᱟ, ᱟᱨ ᱯᱮᱥᱮᱱᱴ ᱦᱚᱸ ᱴᱷᱤᱠ ᱜᱮ ᱛᱟᱦᱮᱸ ᱠᱟᱱᱟ, ᱟᱨ ᱯᱮᱥᱮᱱᱴ ᱴᱷᱤᱠ ᱜᱮ ᱛᱟᱦᱮᱸ ᱠᱟᱱ ᱠᱷᱟᱱ ᱩᱱᱟᱹᱜ ᱫᱚ ᱟᱞᱮ ᱫᱚ ᱵᱟᱞᱮ ᱦᱟᱛᱟᱣᱮᱫ ᱛᱟᱦᱮᱱᱟ ᱨᱤᱠᱥ, ᱡᱮ ᱟᱞᱮ ᱨᱮᱱ ᱯᱮᱥᱮᱱᱴ ᱴᱷᱤᱠ ᱢᱮᱱᱟᱭᱟ, ᱛᱚ ᱡᱟᱦᱟᱸ ᱞᱮᱠᱟ ᱩᱱᱠᱩ ᱠᱚ ᱢᱮᱱᱮᱫ ᱛᱟᱦᱮᱱᱟ ᱚᱱᱠᱟ ᱜᱮᱞᱮ ᱠᱟᱹᱢᱤᱭᱮᱫ ᱛᱟᱦᱮᱱᱟ᱾ ᱞᱮᱠᱤᱱ ᱡᱚᱠᱷᱚᱱ ᱯᱚᱪᱷᱟ ᱯᱚᱪᱷᱤ ᱠᱚ ᱦᱩᱭᱩᱜ ᱛᱟᱦᱮᱱᱟ ᱣᱟᱨᱰ ᱨᱮ, ᱛᱚᱠᱷᱚᱱ ᱟᱞᱮ ᱫᱚᱠᱚ ᱩᱰᱩᱠ ᱠᱟᱞᱮ ᱛᱟᱦᱮᱱᱟ᱾ ᱟᱨ ᱟᱞᱮ ᱫᱚᱞᱮ ᱢᱮᱱᱫᱟ ᱛᱟᱦᱞᱮ ᱴᱷᱤᱠ ᱜᱮ ᱦᱩᱭᱩᱜ ᱠᱟᱱᱟ, ᱡᱚᱠᱷᱚᱱ ᱯᱮᱥᱮᱱᱴ ᱴᱷᱤᱠ ᱢᱮᱱᱟᱭᱟ ᱛᱚᱵᱮ ᱛᱚᱞᱮ ᱩᱰᱩᱠ ᱟᱠᱟᱫ ᱞᱮᱭᱟ ᱠᱚ, ᱛᱚᱵᱮ ᱛᱚ ᱯᱮᱥᱮᱱᱴ ᱴᱷᱮᱡ ᱫᱚ ᱵᱟᱝ ᱠᱚ ᱫᱚᱦᱚ ᱟᱠᱟᱫ ᱞᱮᱭᱟ᱾ ᱟᱨ ᱛᱟᱨᱯᱚᱨᱮ ᱡᱚᱠᱷᱚᱱ ᱩᱱᱠᱩ ᱠᱳᱱᱳ ᱫᱤᱱ ᱦᱚᱸ ᱵᱟᱝ ᱠᱚ ᱞᱟᱹᱭ ᱠᱮᱫᱟ, 26 ᱛᱟᱹᱨᱤᱠᱷ ᱨᱮ ᱡᱚᱠᱷᱚᱱ ᱞᱮ ᱵᱷᱚᱨᱛᱤ ᱠᱮᱫᱮᱭᱟᱞᱮ, ᱛᱚ ᱠᱳᱱᱳ ᱫᱤᱱ ᱦᱚᱸ ᱟᱞᱮ ᱫᱚ ᱨᱤᱯᱳᱨᱴ ᱵᱟᱝ ᱠᱚ ᱮᱢ ᱠᱟᱜ ᱞᱮᱭᱟ ᱡᱮ ᱟᱯᱮ ᱨᱮᱱ ᱤᱭᱟᱹ ᱫᱚᱭ ᱥᱤᱨᱤᱭᱟᱥ ᱜᱮᱭᱟ, ᱯᱮᱥᱮᱱᱴ ᱫᱚ ᱵᱚᱞᱮ ᱥᱤᱨᱤᱭᱟᱥ ᱜᱮᱭᱟ᱾ ᱛᱚ ᱟᱞᱮ ᱛᱚᱠᱷᱚᱱ ᱧᱟᱯᱟᱢᱚᱜ ᱞᱟᱹᱜᱤᱫ ᱞᱮ ᱥᱮᱱ ᱞᱮᱱᱟ, ᱥᱮ ᱨᱟᱣᱩᱱᱰ ᱠᱟᱛᱮ, ᱨᱟᱣᱩᱱᱰ ᱯᱚᱨᱮ ᱡᱚᱠᱷᱚᱱ ᱧᱟᱯᱟᱢᱚᱜ ᱞᱟᱹᱜᱤᱫ ᱞᱮ ᱥᱮᱱ ᱞᱮᱱᱟ, ᱛᱚᱠᱷᱚᱱ ᱞᱮ ᱧᱮᱞᱮ ᱠᱟᱱᱟ ᱥᱟᱦᱮᱥ ᱨᱮ ᱢᱚᱛᱞᱚᱵ ᱯᱨᱚᱵᱞᱮᱢ ᱦᱩᱭᱩᱜ ᱠᱟᱱ ᱛᱟᱭᱟ᱾ ᱛᱚᱠᱷᱚᱱ ᱟᱞᱮ ᱱᱤᱡᱮᱛᱮ ᱰᱚᱠᱴᱚᱨ ᱦᱚᱦᱚ ᱠᱟᱛᱮ ᱞᱮ ᱯᱷᱮᱨ ᱞᱮ ᱨᱮᱯᱷᱟᱨ ᱦᱚᱪᱚ ᱠᱮᱫᱮᱭᱟ ᱚᱸᱰᱮ CCU ᱨᱮ᱾ ᱟᱪᱪᱷᱟ, ᱱᱚᱣᱟ CCU ᱡᱟᱦᱟᱸ ᱫᱚ ICU ᱠᱚ ᱢᱮᱛᱟᱜ ᱠᱟᱱᱟ, ᱚᱱᱟ ᱨᱮᱜᱮ ᱯᱮ ᱴᱨᱟᱱᱥᱯᱷᱟᱨ ᱦᱚᱪᱚ ᱠᱮᱫᱮᱭᱟ᱾ ᱥᱟᱶ ᱥᱟᱶᱛᱮ ᱡᱟᱦᱟᱸ ᱛᱤᱱᱟᱹᱜ ᱰᱚᱠᱴᱚᱨ ᱚᱸᱰᱮ ᱠᱚ ᱧᱮᱞᱮ ᱠᱟᱱ ᱛᱟᱦᱮᱱᱟ, ᱛᱮᱦᱮᱧ ᱧᱤᱫᱟᱹ 3 ᱵᱟᱡᱮ ᱚᱠᱛᱚ ᱞᱮᱠᱟ ᱵᱚᱸᱜᱟ ᱛᱟᱞᱟᱣ ᱠᱟᱱᱟ, ᱡᱟᱦᱟᱸ ᱞᱮᱠᱟ ᱟᱯᱮ ᱠᱚᱣᱟᱜ ᱞᱟᱹᱭ ᱢᱮᱱᱟᱜ ᱟᱠᱟᱫᱟ᱾ ᱛᱚ ᱡᱟᱦᱟᱸ ᱵᱚᱸᱜᱟ ᱛᱟᱞᱟᱣ ᱠᱟᱱ ᱛᱟᱦᱮᱱᱟ, ᱛᱚ ᱛᱮᱦᱮᱧ, ᱦᱚᱞᱟ ᱠᱷᱚᱱ ᱪᱮᱫ ᱞᱮᱠᱟ ᱛᱟᱦᱮᱸ ᱠᱟᱱᱟ? ᱦᱚᱞᱟ ᱪᱮᱫ ᱞᱮᱠᱟᱭ ᱛᱟᱦᱮᱸ ᱠᱟᱱᱟ? ᱵᱟᱯᱞᱟ ᱫᱚ ᱡᱚᱠᱷᱚᱱ ᱚᱸᱰᱮ ᱠᱷᱚᱡ ᱞᱮ ᱨᱮᱯᱷᱟᱨ ᱠᱮᱫᱮᱭᱟ CCU ᱨᱮ, ICU ᱦᱚᱸ ᱵᱟᱝ ᱠᱚ ᱮᱢ ᱠᱟᱜ ᱞᱮᱭᱟ, CCU ᱨᱮᱜᱮ ᱞᱮ ᱨᱮᱯᱷᱟᱨ ᱠᱮᱫᱮᱭᱟ᱾ ᱛᱚᱠᱷᱚᱱ ᱫᱚ ᱨᱮᱯᱷᱟᱨ ᱠᱮᱫᱮ, ᱛᱚᱠᱷᱚᱱ ᱫᱚ ᱴᱷᱤᱠ ᱜᱮ ᱛᱟᱦᱮᱸ ᱠᱟᱱᱟ᱾ ᱤᱧ ᱱᱤᱡᱮ ᱛᱤᱧ ᱤᱫᱤ ᱠᱟᱫᱮᱭᱟ ᱚᱸᱰᱮ, ᱱᱤᱡᱮᱛᱮ ᱚᱸᱰᱮ ᱫᱟᱜ ᱤᱧ ᱧᱩ ᱠᱟᱫᱮᱭᱟ, ᱤᱧ ᱱᱤᱡᱮᱛᱮ ᱫᱟᱜ ᱤᱧ ᱧᱩ ᱠᱟᱫᱮᱭᱟ, ᱢᱤᱛᱟᱹᱧ ᱠᱟᱱ ᱛᱟᱦᱮᱱᱟ ᱡᱮ ᱫᱟᱜ ᱛᱮᱛᱟᱝ ᱤᱧ ᱠᱟᱱᱟ, ᱛᱚ ᱱᱤᱡᱮᱛᱮ ᱫᱟᱜ ᱤᱧ ᱧᱩ ᱠᱟᱫᱟ᱾ ᱛᱚᱠᱷᱚᱱ ᱰᱚᱠᱴᱚᱨ ᱦᱚᱸᱭ ᱢᱤᱛᱟᱹᱧ ᱠᱟᱱᱟ, "ᱱᱤᱛᱚᱜ ᱫᱚ ᱫᱟᱜ ᱫᱚ ᱟᱞᱚᱢ ᱮᱢᱟᱭᱟ, ᱱᱤᱛᱚᱜ ᱫᱟᱜ ᱨᱮᱭᱟᱜ ᱫᱚᱨᱠᱟᱨ ᱵᱟᱹᱱᱩᱜᱼᱟ᱾" ᱚᱱᱠᱟ ᱠᱟᱛᱮ ᱤᱧ ᱦᱚᱸ ᱮᱜᱮᱨ ᱠᱟᱛᱮ ᱚᱸᱰᱮ ᱠᱷᱚᱡ ᱞᱟᱜᱟ ᱠᱤᱫᱤᱧᱟ᱾ ᱟᱫᱚᱧ ᱢᱮᱱᱫᱟ, ᱛᱟᱦᱞᱮ ᱫᱟᱜ ᱨᱮᱭᱟᱜ ᱫᱚᱨᱠᱟᱨ ᱵᱟᱹᱱᱩᱜ, ᱰᱚᱠᱴᱚᱨ ᱫᱚ ᱟᱞᱮ ᱠᱷᱚᱡ ᱫᱚ ᱵᱷᱟᱞᱤ ᱜᱮᱠᱚ ᱵᱟᱲᱟᱭᱟ, ᱚᱱᱟ ᱞᱟᱹᱜᱤᱫ ᱤᱧ ᱫᱚᱧ ᱥᱟᱭᱤᱰ ᱮᱱᱟ᱾ ᱟᱨ ᱥᱟᱭᱤᱰ ᱮᱱ ᱠᱷᱟᱡ ᱯᱷᱤᱨ ᱤᱧ ᱚᱸᱰᱮ ᱤᱧ CCU ᱨᱮᱦᱚᱸ ᱤᱧ ᱫᱚ ᱚᱸᱰᱮ ᱥᱮᱱ ᱠᱟᱛᱮ ᱤᱧ ᱱᱤᱡᱮᱛᱮ ᱚᱸᱰᱮᱧ ᱧᱮᱞ ᱠᱟᱫᱟ, ᱛᱚᱠᱷᱚᱱ ᱦᱚᱸ ᱴᱷᱤᱠ ᱜᱮ ᱛᱟᱦᱮᱸ ᱠᱟᱱᱟ᱾ ᱛᱟᱨᱯᱚᱨᱮ ᱡᱟᱦᱟᱸᱭ ᱛᱮᱭᱟᱝ ᱮ ᱦᱩᱭᱩᱜ ᱠᱟᱱᱟᱭ, ᱩᱱᱤ 3 ᱵᱟᱡᱟ ᱚᱸᱰᱮᱭ ᱛᱟᱦᱮᱸ ᱠᱟᱱᱟ, ᱦᱟᱢ ᱞᱳᱜ ᱧᱤᱫᱟᱹ ᱵᱷᱳᱨ ᱞᱮ ᱛᱟᱦᱮᱸ ᱠᱟᱱᱟ, ᱛᱚ 3 ᱵᱟᱡᱟ ᱡᱚᱠᱷᱚᱡ ᱩᱱᱤ ᱠᱚ ᱦᱚᱦᱚ ᱟᱫᱮᱭᱟ᱾ ᱚᱸᱰᱮ ᱠᱷᱚᱡ ᱦᱚᱦᱚ ᱟᱫᱮᱭᱟ ᱠᱚ, ᱛᱚ ᱚᱸᱰᱮ ᱧᱩ ᱦᱚᱪᱚ ᱠᱮᱫᱮᱭᱟᱭ, ᱟᱫᱷᱟ ᱠᱟᱯ ᱪᱟ ᱦᱚᱸᱭ ᱧᱩ ᱠᱟᱫᱟ, ᱢᱤᱫᱴᱟᱝ ᱵᱤᱥᱠᱩᱴ ᱦᱚᱸᱭ ᱡᱚᱢ ᱠᱟᱫᱟ᱾ ᱛᱚᱠᱷᱚᱱ ᱯᱚᱨᱡᱚᱱᱛᱚ ᱴᱷᱤᱠ ᱜᱮ ᱛᱟᱦᱮᱸ ᱠᱟᱱᱟ᱾ ᱛᱚᱠᱷᱚᱱ ᱠᱚ ᱢᱮᱱ ᱠᱮᱫᱟ, "ᱥᱟᱭᱤᱱ ᱯᱮ ᱱᱚᱰᱮ᱾" ᱛᱚ ᱟᱞᱮ ᱫᱚᱞᱮ ᱢᱮᱱᱫᱟ, "ᱦᱮᱸ, ᱴᱷᱤᱠ ᱜᱮᱭᱟ, ᱟᱨ ᱠᱚ ᱪᱮᱫ ᱵᱟᱡᱟ ᱥᱮ ᱵᱟᱞᱮ ᱵᱩᱡᱽ ᱫᱟᱲᱮᱭᱟᱫᱟ ᱪᱮᱫ ᱵᱟᱡᱟ ᱥᱮ ᱠᱚ ᱥᱟᱭᱤᱱ ᱦᱚᱪᱚ ᱠᱮᱫ ᱞᱮᱭᱟ᱾" ᱛᱟᱨᱯᱚᱨᱮ 3 ᱵᱟᱡᱟ ᱯᱚᱨᱮ ᱫᱚ ᱯᱷᱮᱨ ᱩᱱᱤ ᱦᱚᱸ, ᱢᱚᱛᱞᱚᱵ, ᱚᱠᱥᱤᱡᱮᱱ ᱡᱟᱦᱟᱸ ᱛᱟᱦᱮᱸ ᱠᱟᱱ ᱛᱟᱭᱟ, ᱚᱱᱟ ᱦᱚᱸ ᱥᱟᱺᱜᱤᱧ ᱠᱷᱚᱡ ᱞᱮ ᱧᱮᱞᱮ ᱠᱟᱱ ᱠᱷᱟᱡ, ᱚᱱᱟ ᱦᱚᱸ ᱜᱚᱡ ᱜᱮ ᱛᱟᱦᱮᱸ ᱠᱟᱱ ᱛᱟᱭᱟ᱾ ᱟᱨ ᱥᱤᱥᱴᱟᱨ ᱛᱟᱨᱯᱚᱨᱮ ᱧᱟᱯᱟᱢ ᱜᱮ ᱵᱟᱠᱚ ᱧᱟᱯᱟᱢ ᱦᱚᱪᱚᱣᱟᱜ ᱞᱮᱭᱟ 3 ᱵᱟᱡᱟ ᱯᱚᱨᱮ᱾ ᱟᱪᱪᱷᱟ, ᱡᱟᱦᱟᱸ ᱞᱮᱠᱟ ᱟᱯᱮ ᱯᱮ ᱞᱟᱹᱭᱫᱟ ᱡᱮ ᱱᱚᱰᱮ ᱨᱮᱱ ᱥᱴᱟᱯ ᱡᱟᱦᱟᱸ ᱢᱮᱱᱟᱜ ᱠᱟᱜ ᱠᱚᱣᱟ, ᱩᱱᱠᱩ ᱦᱟᱺᱰᱤ ᱠᱚ ᱧᱩ ᱠᱟᱜ ᱛᱟᱦᱮᱱᱟ ᱥᱮ ᱪᱮᱫ, ᱱᱚᱝᱠᱟᱱᱟᱜ ᱠᱟᱛᱷᱟ ᱦᱚᱸᱯᱮ ᱞᱟᱹᱭ ᱦᱚᱪᱚᱭᱮᱫᱟ ᱯᱮ? ᱦᱮᱸ, ᱡᱟᱦᱟᱸᱭ ᱥᱴᱟᱯ ᱫᱚ ᱵᱟᱝ, ᱡᱟᱦᱟᱸᱭ ᱜᱮᱴ ᱠᱚ ᱡᱷᱤᱡ ᱛᱟᱦᱮᱱᱟ ᱟᱨ ᱠᱚ ᱵᱚᱱᱫᱚᱭ ᱛᱟᱦᱮᱱᱟ, ᱩᱱᱠᱩ ᱦᱟᱺᱰᱤ ᱧᱩ ᱠᱚ ᱛᱟᱦᱮᱸ ᱠᱟᱱᱟ᱾ ᱩᱱᱠᱩ ᱟᱞᱮ ᱮᱠᱫᱚᱢ ᱮᱛᱱᱟ, ᱢᱚᱛᱞᱚᱵ ᱠᱤ, ᱪᱮᱫ ᱤᱧ ᱢᱮᱱᱟ, ᱡᱮ ᱤᱭᱟᱹ ᱠᱟᱛᱮ ᱠᱚ ᱨᱚᱲ ᱟᱞᱮ ᱠᱟᱱ ᱛᱟᱦᱮᱱᱟ, ᱢᱚᱛᱞᱚᱵ ᱠᱤ ᱦᱤᱨᱠᱷᱟᱹ ᱵᱷᱟᱵᱽᱛᱮ ᱡᱟᱦᱟᱸ ᱠᱚ ᱢᱮᱛᱟᱜᱼᱟ, ᱚᱱᱠᱟ ᱠᱚ ᱨᱚᱲ ᱟᱞᱮ ᱠᱟᱱ ᱛᱟᱦᱮᱱᱟ᱾ ᱦᱮᱸ, ᱟᱯᱮᱭᱟᱜ ᱫᱚ ᱱᱤᱛᱚᱜ ᱠᱟᱢ ᱵᱟᱹᱱᱩᱜᱼᱟ, ᱱᱤᱝᱠᱟ ᱵᱟᱹᱱᱩᱜᱼᱟ, ᱚᱱᱠᱟ ᱵᱟᱹᱱᱩᱜᱼᱟ, ᱚᱱᱠᱟ ᱠᱟᱛᱮ᱾ ᱟᱪᱪᱷᱟ, ᱟᱨ ᱢᱤᱫᱴᱮᱱ ᱡᱟᱦᱟᱸ ᱞᱮᱠᱟ ᱟᱯᱮ ᱞᱟᱯᱚᱨᱣᱟᱦᱤ ᱨᱮᱭᱟᱜ ᱠᱟᱛᱷᱟ ᱯᱮ ᱞᱟᱹᱭ ᱦᱚᱪᱚᱭᱮᱫᱟ ᱡᱮ ᱟᱹᱰᱤ ᱢᱟᱨᱟᱝ ᱞᱟᱯᱚᱨᱣᱟᱦᱤ ᱧᱮᱞ ᱠᱟᱱᱟ, ᱚᱠᱟ ᱴᱷᱮᱱ ᱞᱟᱯᱚᱨᱣᱟᱦᱤ ᱧᱮᱞ ᱧᱟᱢ ᱠᱟᱱᱟ? ᱞᱟᱯᱚᱨᱣᱟᱦᱤ ᱫᱚ ᱱᱚᱰᱮ ᱧᱮᱞ ᱟᱠᱟᱱᱟ ᱡᱮ ᱣᱟᱨᱰ ᱨᱮ ᱡᱚᱠᱷᱚᱱ ᱞᱮ ᱛᱟᱦᱮᱸ ᱠᱟᱱᱟ, ᱛᱚᱠᱷᱚᱱ ᱟᱞᱮ ᱡᱟᱦᱟᱸ ᱱᱩᱠᱩ ᱡᱷᱟᱲᱩ ᱯᱳᱪᱷᱟ ᱠᱚ ᱞᱟᱜᱟᱣ ᱛᱟᱦᱮᱱᱟ, ᱜᱟᱱᱫᱟ ᱠᱚᱠᱚ ᱥᱟᱵ ᱛᱟᱦᱮᱱᱟ ᱦᱚᱥᱯᱤᱴᱟᱞ ᱨᱮ, ᱩᱱᱠᱩ ᱠᱚ ᱥᱤᱞᱟᱭᱤᱱ ᱠᱚᱠᱚ ᱵᱚᱭᱮᱫ ᱛᱟᱦᱮᱱᱟ, ᱩᱱᱠᱩ ᱠᱚ ᱞᱟᱜᱟᱣᱮᱫ ᱛᱟᱦᱮᱱᱟ, ᱚᱠᱥᱤᱡᱮᱱ ᱞᱮᱵᱮᱞ ᱠᱚ ᱜᱷᱟᱴᱟᱣ ᱵᱟᱲᱦᱟᱣ ᱞᱟᱹᱜᱤᱫ ᱩᱱᱠᱩ ᱠᱚ ᱠᱚᱨᱟᱣᱮᱫ ᱛᱟᱦᱮᱱᱟ᱾ ᱛᱚ ᱩᱱᱠᱩᱣᱟᱜ ᱫᱚ ᱱᱤᱭᱟᱹ ᱫᱚ ᱠᱟᱹᱢᱤ ᱫᱚ ᱵᱟᱝ ᱠᱟᱱᱟ, ᱩᱱᱠᱩ ᱫᱚ ᱛᱤᱱᱟᱹᱜ ᱠᱚ ᱵᱟᱲᱟᱭᱟ, ᱩᱱᱠᱩ ᱫᱚ ᱯᱟᱲᱦᱟᱣ ᱞᱮᱠᱷᱟ ᱫᱚ ᱦᱚᱲ ᱫᱚ ᱵᱟᱝ ᱠᱚ ᱛᱟᱦᱮᱱ ᱛᱟᱦᱮᱱᱟ᱾ ᱱᱤᱭᱟᱹ ᱢᱟ ᱥᱤᱥᱴᱟᱨᱟᱜ ᱠᱟᱹᱢᱤ ᱛᱟᱦᱮᱸ ᱠᱟᱱᱟ, ᱱᱟᱨᱥᱟᱜ, ᱞᱮᱠᱤᱱ ᱩᱱᱠᱩ ᱫᱚ ᱩᱱᱠᱩ ᱜᱮᱠᱚ ᱠᱩᱞ ᱠᱟᱠᱚ ᱠᱟᱱ ᱛᱟᱦᱮᱱᱟ᱾ ᱱᱤᱭᱟᱹ ᱨᱮᱦᱚᱸ ᱫᱚᱢᱮ ᱵᱟᱨ ᱞᱮ ᱟᱹᱨᱩᱵ ᱵᱟᱲᱟ ᱟᱠᱟᱫᱟ, ᱟᱞᱮ ᱠᱚ ᱢᱮᱛᱟ ᱞᱮᱭᱟ, "ᱟᱯᱮ ᱠᱷᱚᱡ ᱫᱚ ᱵᱮᱥᱤ, ᱟᱞᱮ ᱠᱷᱚᱡ ᱫᱚ ᱵᱮᱥᱤ ᱟᱯᱮ ᱯᱮ ᱵᱟᱲᱟᱭᱟ ᱥᱮ ᱪᱮᱫ?" ᱱᱤᱭᱟᱹ ᱨᱮᱦᱚᱸ ᱫᱚᱢᱮ ᱢᱤᱫ ᱫᱷᱟᱣ ᱡᱷᱟᱢᱮᱞᱟ ᱦᱩᱭ ᱞᱮᱱᱟ᱾ ᱮᱠᱟᱞ, ᱥᱤᱨᱤᱭᱟᱥ ᱯᱮᱥᱮᱱᱴ ᱡᱚᱠᱷᱚᱱᱮ ᱛᱟᱦᱮᱸ ᱠᱟᱱᱟᱭ, ᱥᱤᱨᱤᱭᱟᱥ ᱯᱮᱥᱮᱱᱴ ᱥᱩᱨ ᱨᱮ ᱛᱤᱱᱟᱹᱜ ᱜᱟᱱ ᱰᱚᱠᱴᱚᱨ, ᱱᱟᱨᱥ ᱠᱚ ᱛᱟᱦᱮᱸ ᱠᱟᱱᱟ ᱥᱮ ᱵᱟᱝ ᱠᱚ ᱛᱟᱦᱮᱸ ᱠᱟᱱᱟ? ᱛᱚ ᱟᱞᱮ ᱡᱚᱠᱷᱚᱱ ᱧᱟᱯᱟᱢᱚᱜ ᱞᱮ ᱥᱮᱱ ᱞᱮᱱᱟ, ᱛᱚᱠᱷᱚᱱ ᱟᱞᱮᱨᱮᱱ ᱯᱮᱥᱮᱱᱴ ᱥᱤᱨᱤᱭᱟᱥ ᱞᱮᱵᱮᱞ ᱡᱚᱠᱷᱚᱱ ᱞᱮ ᱧᱮᱞ ᱠᱮᱫᱮᱭᱟ, ᱛᱚᱠᱷᱚᱱ ᱫᱚ ᱚᱠᱚᱭ ᱜᱮ ᱵᱟᱠᱚ ᱛᱟᱦᱮᱸ ᱠᱟᱱᱟ᱾ ᱟᱞᱮ ᱜᱮᱞᱮ ᱥᱤᱥᱴᱟᱨ ᱞᱮ ᱦᱚᱦᱚᱣᱟᱫ ᱠᱚᱣᱟ, ᱰᱚᱠᱴᱚᱨ ᱞᱮ ᱦᱚᱦᱚᱣᱟᱫ ᱠᱚᱣᱟ, ᱟᱨ ᱟᱞᱮ ᱦᱚᱛᱮᱡ ᱛᱮᱜᱮ ᱚᱸᱰᱮ CCU ᱨᱮᱠᱚ ᱤᱭᱟᱹ ᱠᱟᱜ ᱞᱮᱭᱟ᱾ ᱟᱠᱚ ᱛᱮᱫᱚ ᱢᱟᱱᱮ ᱡᱮᱥᱮ ᱢᱮᱱᱟᱠᱚ ᱥᱮ ᱡᱮ ᱤᱢᱟᱨᱡᱮᱱᱥᱤ ᱠᱟᱱ ᱠᱷᱟᱡ ᱟᱠᱚ ᱛᱮᱜᱮ ᱠᱚ ᱣᱟᱨᱰ ᱠᱚ ᱪᱮᱧᱡᱽ ᱠᱚᱣᱟ, ᱡᱮ CCU ᱭᱟ ICU ᱨᱮᱠᱚ ᱤᱫᱤ ᱠᱚᱣᱟ᱾ ᱛᱚ ᱚᱱᱠᱟ ᱫᱚ ᱱᱚᱸᱰᱮ ᱠᱷᱚᱡ ᱫᱚ ᱵᱟᱝ ᱠᱚ ᱠᱚᱨᱟᱣ ᱟᱠᱟᱫ ᱞᱮᱭᱟ᱾ ᱟᱞᱮ ᱛᱮ ᱡᱚᱠᱷᱚᱱ ᱰᱚᱠᱴᱚᱨ ᱴᱷᱮᱡ ᱵᱟᱨ ᱵᱟᱨ ᱢᱮᱱ ᱠᱟᱛᱮ ᱛᱚᱵᱮ ᱩᱱᱤ ᱟᱞᱮ CCU ᱨᱮᱠᱚ ᱢᱚᱛᱞᱚᱵ ᱠᱚ ᱮᱢᱟᱜ ᱞᱮ ᱛᱟᱦᱮᱱᱟ ᱠᱚ᱾ ᱟᱪᱪᱷᱟ, ᱢᱩᱪᱟᱹᱫ ᱠᱩᱠᱞᱤ, ᱡᱟᱦᱟᱸ ᱫᱚ ᱟᱯᱮ ᱪᱮᱫ ᱞᱮᱠᱟ ᱫᱟᱹᱵᱤ ᱯᱮ ᱫᱚᱦᱚ ᱟᱠᱟᱫᱟ? ᱱᱤᱛᱚᱜ ᱟᱯᱮ ᱨᱮᱱ ᱦᱚᱲ ᱢᱟ ᱵᱚᱸᱜᱟ ᱛᱟᱞᱟᱣ ᱟᱠᱟᱱᱟᱭ, ᱱᱚᱣᱟ ᱵᱟᱵᱚᱫ ᱛᱮ ᱪᱮᱫ ᱟᱯᱮ ᱪᱮᱫ ᱯᱮ ᱫᱟᱹᱵᱤ ᱯᱮ ᱫᱚᱦᱚᱭᱮᱫᱟ? ᱟᱞᱮ ᱫᱟᱹᱵᱤ ᱫᱚᱞᱮ, ᱟᱞᱮ ᱢᱟᱞᱮ ᱫᱚᱦᱚ ᱟᱠᱟᱫ ᱜᱮ ᱡᱮ, ᱧᱮᱞ ᱯᱮ, ᱟᱞᱮ ᱫᱚ ᱤᱱᱥᱟᱯ ᱪᱟᱹᱭ ᱡᱮ ᱟᱞᱮ ᱢᱟᱱᱮ ᱡᱟᱦᱟᱸ ᱞᱮᱠᱟᱭ ᱵᱚᱸᱜᱟ ᱛᱟᱞᱟ ᱠᱮᱫᱮᱭᱟᱞᱮ, ᱛᱚ ᱚᱱᱟ ᱡᱮᱢᱚᱱ ᱟᱨᱚ ᱵᱟᱝ ᱦᱩᱭᱩᱜ᱾ ᱟᱨ ᱚᱱᱟ ᱞᱮ ᱢᱮᱱᱫᱟ ᱡᱮ ᱱᱤᱝᱠᱟ ᱡᱮᱢᱚᱱ ᱵᱟᱝ ᱦᱩᱭᱩᱜ᱾ ᱟᱨ ᱢᱮᱱᱫᱟᱞᱮ ᱡᱮ ᱱᱚᱰᱮ ᱡᱚᱠᱷᱚᱱ ᱟᱯᱮᱭᱟᱜ ᱩᱱᱠᱩ ᱰᱚᱠᱴᱚᱨ ᱭᱟ ᱱᱟᱨᱥᱟᱜ ᱡᱩᱫᱤ ᱤᱭᱟᱹ ᱦᱩᱭ ᱠᱟᱱᱟ, ᱜᱟᱹᱞᱛᱤ ᱛᱮ ᱠᱚᱨᱟᱣ ᱠᱟᱱᱟ, ᱛᱚ ᱩᱱᱠᱩ ᱫᱚ ᱰᱤᱥᱢᱤᱥ ᱟᱞᱮ ᱫᱚᱞᱮ ᱪᱟᱹᱭ ᱠᱟᱱᱟ᱾ ᱟᱨ ᱞᱮ ᱢᱮᱱᱫᱟ ᱟᱯᱮᱭᱟᱜ ᱞᱟᱯᱚᱨᱣᱟᱦᱤ ᱛᱮ ᱦᱩᱭᱩᱜ ᱠᱟᱱᱟ, ᱛᱚ ᱟᱞᱮ ᱡᱟᱦᱟᱸ ᱛᱤᱱᱟᱹᱜ ᱟᱯᱮ ᱫᱟᱨᱟᱭ ᱛᱮ ᱟᱞᱮ ᱡᱟᱦᱟᱸ ᱛᱤᱱᱟᱹᱜ ᱠᱷᱚᱡᱽ ᱟᱞᱮ ᱚᱱᱟ ᱮᱢᱚᱜ ᱦᱩᱭᱩᱜ ᱛᱟᱯᱮᱭᱟ, ᱚᱱᱟ ᱵᱟᱠᱤ ᱫᱚᱦᱚ ᱠᱟᱫᱟ᱾ ᱟᱸᱡᱚᱢ ᱠᱮᱫᱟ ᱵᱚᱱ, ᱯᱚᱨᱤᱵᱟᱨ ᱨᱮᱱ ᱦᱚᱲ ᱡᱟᱦᱟᱸ ᱞᱮᱠᱟ ᱟᱠᱚᱣᱟᱜ ᱫᱟᱹᱵᱤ ᱠᱚ ᱫᱚᱦᱚ ᱠᱟᱜᱼᱟ ᱡᱮ ᱱᱚᱰᱮ ᱡᱟᱦᱟᱸᱭ ᱟᱠᱚᱨᱮᱱ ᱦᱚᱲ ᱡᱟᱦᱟᱸᱭ ᱵᱚᱸᱜᱟ ᱛᱟᱞᱟᱣ ᱠᱟᱱᱟᱭ, ᱩᱱᱤ ᱡᱟᱛᱮ ᱱᱮᱭᱟᱭ ᱧᱟᱢ ᱢᱟᱭ, ᱪᱮᱫᱟᱜ ᱥᱮ ᱟᱠᱚᱣᱟᱜ ᱞᱟᱹᱭ ᱢᱮᱱᱟᱜ ᱠᱟᱫᱟ ᱡᱮ ᱱᱚᱰᱮ ᱢᱤᱫᱴᱟᱝ, ᱢᱟᱱᱮ ᱟᱠᱚᱣᱟᱜ ᱡᱟᱦᱟᱸ ᱞᱮᱠᱟ ᱟᱨᱳᱯ ᱠᱟᱱ ᱛᱟᱠᱚᱣᱟ ᱡᱮ ᱱᱚᱰᱮ ᱡᱟᱦᱟᱸ ᱞᱮᱠᱟ ᱟᱠᱚ ᱯᱞᱟᱱᱤᱝ ᱠᱟᱛᱮ ᱢᱤᱫ ᱦᱚᱲ ᱠᱚ ᱜᱚᱡ ᱦᱚᱪᱚ ᱠᱟᱫᱮᱭᱟ, ᱱᱩᱠᱩᱣᱟᱜ ᱟᱠᱚᱣᱟᱜ ᱡᱟᱦᱟᱸ ᱫᱟᱹᱵᱤ ᱢᱮᱱᱟᱜ ᱠᱟᱫᱟ᱾ ᱢᱮᱱᱠᱷᱟᱱ ᱢᱩᱪᱟᱹᱫ ᱫᱷᱟᱹᱵᱤᱡ ᱪᱮᱫ ᱦᱩᱭᱩᱜ ᱠᱟᱱᱟ, ᱴᱨᱟᱭᱤᱵᱽ ᱴᱤᱵᱷᱤ ᱨᱮ ᱱᱚᱝᱠᱟ ᱜᱮ ᱱᱚᱣᱟ ᱠᱷᱚᱵᱚᱨ ᱨᱮᱭᱟᱜ ᱟᱯᱰᱮᱴ ᱧᱟᱢ ᱞᱟᱹᱜᱤᱫ ᱛᱮ ᱡᱚᱯᱲᱟᱣ ᱛᱟᱦᱮᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾